ᱛᱮᱦᱮᱧ ᱫᱚ ᱡᱟᱹᱨᱩᱢ ᱢᱟᱦᱟ, ᱵᱟᱹᱭᱥᱟᱹᱠᱷ ᱵᱚᱸᱜᱟ ᱨᱮᱭᱟᱜ 14 ᱢᱟᱹᱦᱤᱛ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱤᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱞᱮᱜᱮ᱾ ᱥᱮᱨᱮᱧ ᱨᱮᱫᱚ ᱤᱛᱤ ᱢᱩᱨᱢᱩ᱾ ᱟᱨ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱤᱛᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ, ᱚᱱᱟ ᱞᱟᱦᱟ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱫᱚ ᱧᱩᱦᱩᱢ ᱢᱟᱦᱟ᱾ ᱥᱟᱱᱛᱟᱲᱤ ᱟᱠᱷᱲᱟ ᱨᱮ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ ᱥᱟᱶᱛᱮ ᱟᱸᱡᱚᱢᱚᱜᱼᱟ ᱧᱩᱢᱟᱱ ᱥᱮᱨᱮᱧ ᱨᱩᱥᱤᱠᱟ ᱵᱳᱭᱫᱚᱱᱟᱛᱷ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ, ᱥᱚᱨᱠᱟᱨ ᱯᱨᱚᱡᱩᱠᱛᱤ ᱫᱚ ᱫᱤᱥᱚᱢ ᱨᱮᱭᱟᱜ ᱡᱷᱚᱛᱚᱢ ᱠᱚᱬ ᱨᱮ ᱥᱮᱴᱮᱨ ᱠᱟᱜ ᱞᱟᱹᱜᱤᱫ ᱛᱮᱭ ᱠᱟᱹᱢᱤ ᱠᱟᱱᱟ᱾ ᱟᱠᱟᱥᱵᱟᱱᱤ ᱨᱮᱭᱟᱜ 91 ᱜᱚᱴᱟᱝ FM transmitter ᱛᱷᱟᱯᱚᱱ ᱜᱮ ᱱᱚᱣᱟ ᱨᱮᱭᱟᱜ ᱧᱩᱢᱟᱱᱟᱜ ᱯᱟᱹᱣᱲᱤ ᱫᱚ᱾ ᱛᱮᱦᱮᱧ ᱵᱷᱟᱨᱪᱩᱣᱟᱞ ᱛᱟᱞᱟᱛᱮ ᱟᱞᱤᱯᱩᱨᱫᱩᱣᱟᱨ ᱦᱟᱞᱚᱜ ᱫᱤᱥᱚᱢ ᱨᱮᱭᱟᱜ ᱡᱩᱫᱟᱹ ᱡᱩᱫᱟᱹ ᱮᱞᱟᱠᱟ ᱨᱮ 91 ᱜᱚᱴᱟᱝ 100 ᱣᱟᱴ ᱨᱮᱭᱟᱜ FM transmitter ᱩᱰᱷᱟᱹᱣ ᱛᱟᱭᱚᱢ ᱱᱚᱣᱟ ᱠᱟᱛᱷᱟᱭ ᱢᱮᱱ ᱟᱠᱟᱫᱟ᱾ ᱟᱞᱤᱯᱩᱨᱫᱩᱣᱟᱨ ᱡᱚᱝᱥᱚᱱ ᱨᱮᱞ ᱠᱣᱟᱴᱟᱨ ᱮᱞᱟᱠᱟ ᱨᱮ 102.2 ᱢᱮᱜᱟᱦᱟᱨᱴᱡ ᱯᱟᱨᱥᱟᱞ ᱛᱟᱞᱢᱟ ᱨᱮ FM transmitter ᱩᱰᱷᱟᱹᱣ ᱚᱠᱛᱮ ᱡᱮᱞᱟ ᱨᱮᱱ ᱦᱚᱲ ᱠᱚ ᱞᱟᱹᱜᱤᱫ ᱛᱮᱦᱮᱧ ᱢᱟᱨᱟᱝ ᱥᱠᱨᱤᱱ ᱨᱮ ᱩᱫᱩᱜ ᱟᱠᱟᱱᱟ᱾ ᱟᱞᱤᱯᱩᱨᱫᱩᱣᱟᱨ ᱨᱮ ᱟᱠᱷᱲᱟ ᱨᱮ ᱥᱮᱴᱮᱨ ᱛᱟᱦᱮᱸ ᱠᱟᱱᱟ ᱠᱮᱱᱫᱨᱤᱭᱚ ᱞᱮᱠᱷᱟ ᱠᱚᱢ ᱜᱟᱛᱟᱠ ᱩᱛᱱᱟᱹᱣ ᱢᱚᱱᱛᱨᱤ ᱡᱚᱱ ᱵᱟᱞᱞᱟ, ᱟᱞᱤᱯᱩᱨ ᱨᱮᱞᱣᱮ ᱰᱤᱵᱷᱤᱥᱚᱱᱟᱞ ᱢᱮᱱᱮᱡᱟᱨ ᱫᱤᱞᱤᱯ ᱠᱩᱢᱟᱨ ᱥᱤᱝ, ᱟᱠᱟᱥᱵᱟᱱᱤ ᱥᱤᱞᱤᱜᱩᱲᱤ ᱠᱮᱱᱫᱨᱚ ᱨᱮᱱ ᱰᱟᱭᱨᱮᱠᱴᱚᱨ ᱤᱧᱡᱤᱱᱤᱭᱟᱨ ᱡᱤᱛᱮᱱ ᱠᱩᱢᱟᱨ ᱨᱟᱭ ᱮᱢᱟᱱ ᱠᱚ᱾ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ ᱛᱮᱦᱮᱧ ᱱᱟᱣᱟ ᱫᱤᱞᱞᱤ ᱨᱮ ᱥᱟᱝᱦᱟᱭ ᱜᱚᱲᱚ ᱥᱚᱯᱚᱦᱚᱫ ᱥᱚᱝᱜᱚᱴᱷᱚᱱ SCO ᱥᱚᱦᱮᱫ ᱫᱤᱥᱚᱢ ᱠᱚᱨᱮᱱ ᱫᱩᱜ ᱫᱟᱨᱟᱢ ᱢᱚᱱᱛᱨᱤ ᱠᱚ ᱥᱟᱶᱛᱮ ᱢᱤᱫᱴᱟᱝ ᱫᱩᱯᱲᱩᱵ ᱨᱮ ᱢᱤᱫ ᱡᱩᱜᱩᱫ ᱛᱮ ᱦᱩᱞᱟᱹ ᱪᱟᱢᱠᱮ ᱢᱚᱠᱟᱵᱤᱞᱟ ᱨᱮᱭᱟᱜ ᱠᱟᱛᱷᱟ ᱠᱚ ᱞᱟᱹᱭ ᱥᱚᱫᱚᱨ ᱟᱠᱟᱫᱟ᱾ ᱦᱩᱞᱟᱹ ᱪᱟᱢᱠᱮ ᱨᱮ ᱡᱟᱦᱟᱸᱭ ᱜᱚᱲᱚ ᱥᱚᱯᱚᱦᱚᱫ ᱨᱮᱠᱚ ᱮᱢᱟᱜ ᱠᱟᱱᱟ, ᱩᱱᱠᱩ ᱪᱮᱛᱟᱱ ᱫᱟᱭ ᱞᱟᱫᱮ ᱞᱟᱹᱜᱤᱫ ᱦᱚᱸᱭ ᱫᱩᱫᱽᱞᱟᱣ ᱟᱠᱟᱫᱟ᱾ ᱨᱟᱡᱽᱱᱟᱛᱷ ᱥᱤᱝ ᱫᱚ ᱦᱩᱞᱟᱹ ᱪᱟᱢᱠᱮ ᱥᱟᱯᱚᱴ ᱫᱚ ᱢᱟᱱᱚᱵᱚᱛᱟ ᱵᱤᱨᱳᱫᱷᱤ ᱢᱮᱱᱛᱮᱭ ᱞᱟᱹᱭ ᱥᱚᱫᱚᱨ ᱟᱠᱟᱫᱟ᱾ ᱡᱚᱝᱜᱤ ᱠᱚ ᱢᱚᱫᱚᱛ ᱮᱢ ᱠᱟᱛᱮ ᱥᱩᱞᱩᱠ ᱱᱤᱨᱟᱹᱭ ᱫᱚ ᱛᱤᱥ ᱨᱮᱦᱚᱸ ᱵᱟᱝ ᱨᱩᱣᱟᱹᱲ ᱦᱤᱡᱩᱜᱼᱟ᱾ ᱞᱟᱹᱭ ᱛᱚᱨᱟ ᱞᱮᱠ ᱠᱟᱱᱟ, ᱫᱩᱜ ᱫᱟᱨᱟᱢ ᱢᱚᱱᱛᱨᱤ 2018 ᱥᱟᱞᱮ ᱨᱮ ᱪᱤᱱ ᱨᱮᱭᱟᱜ ᱠᱤᱝᱜᱟᱰᱳ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱮᱢ ᱫᱷᱟᱨᱚᱱᱟ ᱥᱮᱠᱤᱭᱳᱨ ᱨᱮᱭᱟᱜ ᱠᱟᱛᱷᱟᱭ ᱥᱟᱵ ᱨᱟᱠᱟᱵ ᱟᱠᱟᱫᱟ᱾ ᱚᱱᱟ ᱛᱟᱞᱟᱛᱮ SCO ᱟᱣᱛᱟ ᱨᱮ ᱢᱮᱱᱟᱜ ᱫᱤᱥᱚᱢ ᱠᱚ ᱨᱮᱭᱟᱜ ᱥᱟᱱᱟᱢ ᱞᱮᱠᱟᱱᱟᱜ ᱩᱛᱱᱟᱹᱣ ᱦᱩᱭᱩᱜᱼᱟ ᱢᱮᱱᱛᱮ ᱦᱚᱸ ᱩᱱᱤ ᱫᱚ ᱢᱚᱛ ᱮ ᱥᱚᱫᱚᱨ ᱟᱠᱟᱫᱟ᱾ ᱨᱟᱡᱽᱡᱚᱯᱟᱞ ᱰᱚᱠᱴᱚᱨ CV ᱟᱱᱚᱱᱫᱚ ᱵᱳᱥ ᱛᱮᱦᱮᱧ ᱵᱟᱸᱠᱩᱲᱟ ᱥᱟᱸᱜᱷᱟᱨ ᱨᱮ ᱢᱮᱱᱟᱭᱟ᱾ ᱩᱱᱤ ᱫᱚ ᱦᱟᱣᱲᱟ ᱰᱩᱢᱩᱨᱡᱚᱞᱟ ᱥᱴᱮᱰᱤᱭᱟᱢ ᱠᱷᱚᱱᱟᱜ ᱥᱮᱨᱢᱟ ᱦᱚᱨᱛᱮ 11 ᱴᱟᱲᱟᱝ ᱚᱠᱛᱮ ᱵᱟᱸᱠᱩᱲᱟᱭ ᱥᱮᱴᱮᱨ ᱟᱠᱟᱱᱟ᱾ ᱦᱮᱞᱤᱯᱮᱰ ᱨᱮ ᱩᱱᱤ ᱠᱚ ᱟᱛᱟᱝ ᱫᱟᱨᱟᱢ ᱟᱠᱟᱫᱮᱭᱟ᱾ ᱡᱮᱞᱟ ᱥᱟᱥᱚᱱᱤᱭᱟᱹ ᱠᱮ ᱨᱟᱫᱷᱤᱠᱟ ᱟᱭᱟᱨ, ᱯᱩᱞᱤᱥ ᱥᱩᱯᱟᱨ ᱵᱳᱭᱵᱷᱚᱵ ᱛᱤᱣᱟᱨᱤ, ᱵᱟᱸᱠᱩᱲᱟ ᱠᱟᱨᱚᱠᱰᱟᱸᱜᱟ ᱦᱮᱞᱤᱯᱮᱰ ᱨᱮᱜᱮ ᱡᱮᱞᱟ ᱯᱩᱞᱤᱥ ᱯᱟᱦᱴᱟ ᱠᱷᱚᱱᱟᱜ ᱩᱱᱤ ᱫᱚ ᱜᱟᱨᱰ ᱚᱯᱷ ᱚᱱᱟᱨ ᱠᱚ ᱮᱢ ᱟᱠᱟᱫᱮᱭᱟ᱾ ᱚᱱᱟ ᱛᱟᱭᱚᱢ ᱠᱚᱴᱟ ᱫᱩᱜ ᱫᱟᱨᱟᱢ ᱛᱟᱞᱟᱛᱮ ᱵᱟᱸᱠᱩᱲᱟ ᱡᱮᱜᱮᱛ ᱵᱤᱨᱫᱟᱹᱜᱟᱲ ᱨᱮᱭᱟᱜ ᱢᱤᱫ ᱟᱠᱷᱲᱟ ᱨᱮᱭ ᱥᱮᱞᱮᱫ ᱞᱮᱱᱟ ᱰᱚᱠᱴᱚᱨ ᱟᱱᱚᱱᱫᱚ ᱵᱳᱥ᱾ ᱡᱮᱜᱮᱛ ᱵᱤᱨᱫᱟᱹᱜᱟᱲ ᱨᱮᱱ ᱵᱷᱟᱭᱤᱥ ᱪᱟᱱᱥᱮᱞᱚᱨ ᱦᱟᱞᱚ ᱚᱱᱟ ᱡᱮᱜᱮᱛ ᱵᱤᱨᱫᱟᱹᱜᱟᱲ ᱨᱮᱱ 26 ᱜᱚᱴᱟᱝ ᱠᱚᱞᱮᱡᱽ ᱨᱮᱱ ᱚᱫᱽᱫᱷᱚᱠᱠᱷᱚ ᱥᱟᱶᱛᱮ ᱫᱩᱯᱲᱩᱵ ᱨᱮᱭ ᱥᱮᱞᱮᱫ ᱞᱮᱱᱟ ᱩᱱᱤ ᱫᱚ᱾ ᱵᱮᱲᱟ 1 ᱵᱟᱡᱟᱜ ᱛᱟᱭᱚᱢ ᱩᱱᱤ ᱫᱚ ᱡᱮᱜᱮᱛ ᱵᱤᱨᱫᱟᱹᱜᱟᱲ ᱨᱮᱭᱟᱜ ᱫᱩᱯᱲᱩᱵ ᱢᱩᱪᱟᱹᱫ ᱛᱟᱭᱚᱢ ᱠᱷᱚᱵᱚᱨᱤᱭᱟᱹ ᱠᱚ ᱥᱟᱶᱛᱮᱭ ᱨᱚᱯᱚᱲ ᱮᱱᱟ, ᱥᱟᱶᱛᱮ ᱡᱮᱜᱮᱛ ᱵᱤᱨᱫᱟᱹᱜᱟᱲ ᱦᱚᱸ ᱟᱹᱰᱤ ᱜᱟᱱᱮ ᱥᱟᱨᱦᱟᱣ ᱠᱟᱫᱟ᱾ ᱠᱳᱞᱠᱟᱛᱟ ᱦᱟᱭᱠᱳᱨᱴ ᱨᱮᱱ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱽᱫᱷᱟᱭ ᱟᱜ ᱮᱡᱽᱞᱟᱥ ᱨᱮ ᱯᱚᱱᱚᱛ ᱨᱮ ᱪᱟᱹᱠᱨᱤ ᱵᱟᱦᱟᱞᱤ ᱨᱮ ᱫᱩᱨᱱᱤᱛᱤ ᱞᱟᱹᱭᱛᱮ ᱡᱟᱦᱟᱸ ᱢᱟᱢᱞᱟ ᱠᱚ ᱪᱟᱞᱟᱜ ᱠᱟᱱ ᱛᱟᱦᱮᱸ ᱠᱟᱱᱟ, ᱚᱱᱟ ᱢᱟᱢᱞᱟ ᱩᱱᱤ ᱴᱷᱮᱱ ᱠᱷᱚᱱ ᱥᱟᱦᱟᱭ ᱨᱮᱭᱟᱜ ᱱᱤᱨᱫᱮᱥ ᱮ ᱮᱢ ᱟᱠᱟᱫᱟ ᱥᱩᱯᱨᱤᱢ ᱠᱳᱨᱴ ᱨᱮᱱ ᱥᱤᱨᱟᱹ ᱵᱤᱪᱟᱹᱨᱤᱭᱟᱹ ᱰᱤᱵᱤᱥᱚᱱ ᱵᱮᱧᱪ᱾ ᱵᱤᱪᱟᱹᱨ ᱟᱣᱛᱟ ᱨᱮ ᱛᱟᱦᱮᱸ ᱠᱟᱱ ᱢᱤᱫᱴᱟᱝ ᱵᱤᱥᱚᱭ ᱞᱟᱹᱭᱛᱮ ᱢᱤᱫᱴᱟᱝ ᱴᱤᱵᱷᱤ ᱪᱮᱱᱮᱞ ᱴᱷᱮᱱ ᱢᱤᱫ ᱠᱩᱠᱞᱤ ᱨᱚᱯᱚᱲ ᱮᱢ ᱨᱮᱭᱟᱜ ᱞᱟᱹᱞᱤᱥ ᱟᱠᱟᱱᱟ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱽᱫᱷᱟᱭ ᱵᱤᱨᱩᱫᱽ ᱛᱮ᱾ ᱱᱤᱭᱳᱜᱽ ᱫᱩᱨᱱᱤᱛᱤ ᱠᱟᱱᱰ ᱨᱮ ᱠᱩᱱᱛᱚᱞ ᱜᱷᱳᱥᱟᱜ ᱪᱤᱴᱷᱤ ᱞᱟᱹᱭᱛᱮ ᱛᱨᱤᱱᱚᱢᱩᱞ ᱠᱚᱝᱜᱨᱮᱥ ᱨᱮᱱ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱠᱮᱱᱫᱨᱤᱭᱚ ᱛᱚᱫᱚᱱᱛᱟᱨᱤ ᱥᱚᱝᱥᱛᱷᱟ ᱠᱩᱞᱤ ᱡᱮᱨᱟ ᱞᱟᱹᱜᱤᱫ ᱱᱤᱨᱫᱮᱥ ᱮ ᱮᱢ ᱞᱮᱫᱟ ᱚᱵᱷᱤᱡᱤᱛ ᱜᱚᱝᱜᱳᱯᱟᱫᱽᱫᱷᱟᱭ᱾ ᱚᱱᱟ ᱵᱤᱨᱩᱫᱽ ᱛᱮ ᱥᱩᱯᱨᱤᱢ ᱠᱳᱨᱴ ᱨᱮ ᱨᱟᱜ ᱨᱚᱲ ᱞᱮᱫᱟ ᱚᱵᱷᱤᱥᱮᱠ᱾ ᱚᱱᱟ ᱢᱟᱢᱞᱟ ᱨᱮᱜᱮ ᱵᱤᱪᱟᱹᱨᱤᱭᱟᱹ ᱜᱚᱝᱜᱳᱯᱟᱫᱽᱫᱷᱟᱭ ᱢᱤᱫᱴᱟᱝ ᱴᱤᱵᱷᱤ ᱪᱮᱱᱮᱞ ᱴᱷᱮᱱ ᱠᱩᱠᱞᱤ ᱨᱚᱯᱚᱲ ᱞᱟᱹᱭᱛᱮ ᱠᱟᱛᱷᱟᱭ ᱨᱟᱠᱟᱵ ᱞᱮᱫᱟ ᱚᱵᱷᱤᱥᱮᱠ ᱨᱮᱱ ᱩᱠᱤᱞ ᱚᱵᱷᱤᱥᱮᱠ ᱢᱚᱱᱩ ᱥᱤᱝᱵᱷᱤ᱾ ᱵᱮᱥᱚᱨᱠᱟᱨᱤ ᱵᱤᱨᱫᱟᱹᱜᱟᱲ ᱨᱮᱭᱟᱜ ᱵᱮᱛᱚᱱ ᱦᱟᱞᱚ ᱡᱩᱫᱟᱹ ᱡᱩᱫᱟᱹ ᱵᱤᱥᱚᱭ ᱥᱟᱢᱵᱲᱟᱣ ᱞᱟᱹᱭᱛᱮ ᱯᱚᱱᱚᱛ ᱥᱚᱨᱠᱟᱨ ᱦᱚᱲᱢᱚ ᱥᱟᱶᱟᱨ ᱫᱷᱟᱸᱪ ᱛᱮ ᱡᱩᱫᱟᱹ ᱡᱩᱫᱟᱹ ᱠᱚᱢᱤᱥᱚᱱ ᱛᱮᱭᱟᱨ ᱨᱮᱭᱟᱜ ᱯᱟᱱᱛᱷᱟᱭ ᱦᱟᱛᱟᱣ ᱟᱠᱟᱫᱟ᱾ ᱯᱚᱱᱚᱛ ᱛᱷᱚᱠ ᱨᱮᱭᱟᱜ ᱥᱟᱥᱚᱱ ᱛᱟᱹᱨᱤ ᱫᱩᱯᱲᱩᱵ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱩᱠᱷᱭᱟᱹ ᱥᱩᱛᱨᱮᱛ ᱚᱱᱟ ᱵᱤᱥᱚᱭ ᱛᱩᱱᱠᱷᱤ ᱛᱚᱞᱟᱥ ᱨᱮᱭᱟᱜ ᱱᱤᱨᱫᱮᱥ ᱮᱢ ᱟᱠᱟᱫᱟᱭ ᱢᱮᱱᱛᱮ ᱵᱟᱲᱟᱭ ᱠᱟᱱᱟ᱾ ᱚᱱᱟ ᱫᱩᱯᱲᱩᱵ ᱨᱮ ᱥᱮᱪᱮᱫ ᱰᱤᱯᱟᱨᱴᱢᱮᱱᱴ ᱢᱩᱠᱷᱭᱟᱹ ᱢᱚᱱᱛᱨᱤᱭᱟᱜ ᱢᱮᱫ ᱨᱮ ᱥᱚᱫᱚᱨ ᱛᱩᱞᱩᱡ ᱮ ᱞᱟᱹᱭ ᱟᱠᱟᱫᱟ, ᱯᱚᱱᱚᱛ ᱨᱮ ᱟᱹᱰᱤ ᱜᱟᱱ ᱵᱮᱥᱚᱨᱠᱟᱨᱤ ᱵᱤᱨᱫᱟᱹᱜᱟᱲ ᱱᱤᱨᱫᱮᱥᱤᱠᱟ ᱵᱟᱝ ᱠᱚ ᱢᱟᱱᱟᱣ ᱵᱟᱛᱟᱣ ᱮᱫᱟ᱾ ᱱᱚᱣᱟ ᱞᱟᱹᱭᱛᱮ ᱱᱤᱭᱟᱹ ᱱᱤᱨᱚᱱ ᱥᱤᱛᱩᱝ ᱚᱠᱛᱮ ᱯᱚᱱᱚᱛ ᱥᱚᱨᱠᱟᱨᱟᱜ ᱡᱟᱹᱨᱤ ᱟᱠᱟᱱ ᱢᱤᱫ ᱦᱟᱯᱛᱟ ᱨᱮᱱᱟᱜ ᱪᱷᱩᱴᱤ ᱱᱤᱨᱫᱮᱥᱤᱠᱟ ᱦᱚᱸ ᱵᱮᱥᱚᱨᱠᱟᱨᱤ ᱵᱤᱨᱫᱟᱹᱜᱟᱲ ᱠᱚ ᱵᱟᱠᱚ ᱢᱟᱱᱟᱣ ᱯᱟᱞᱟᱣ ᱟᱠᱟᱫᱟ᱾ ᱢᱩᱠᱷᱭᱟᱹ ᱢᱚᱱᱛᱨᱤ ᱵᱮᱥᱚᱨᱠᱟᱨᱤ ᱵᱤᱨᱫᱟᱹᱜᱟᱲ ᱠᱚᱣᱟᱜ ᱠᱟᱢᱠᱟᱡᱽ ᱥᱟᱢᱵᱲᱟᱣ ᱞᱟᱹᱜᱤᱫ ᱛᱮ ᱠᱚᱢᱤᱥᱚᱱ ᱛᱮᱭᱟᱨ ᱵᱤᱥᱚᱭ ᱛᱩᱱᱠᱷᱤ ᱛᱚᱞᱟᱥ ᱠᱟᱛᱮ ᱧᱮᱞ ᱮ ᱢᱮᱱ ᱟᱠᱟᱫᱮᱭᱟ ᱢᱩᱠᱷᱭᱟᱹ ᱥᱩᱛᱨᱮᱛ᱾ ᱩᱛᱛᱚᱨ ᱫᱤᱱᱟᱡᱽᱯᱩᱨ ᱡᱮᱞᱟ ᱨᱟᱫᱷᱤᱠᱟᱯᱩᱨ ᱨᱮ ᱯᱩᱞᱤᱥᱟᱜ ᱜᱩᱞᱤᱛᱮ ᱢᱤᱫ ᱠᱚᱲᱟ ᱜᱤᱫᱟᱹᱨᱟᱜ ᱜᱚᱡ ᱜᱷᱚᱴᱚᱱᱟ ᱨᱮᱭᱟᱜ ᱯᱨᱚᱛᱤᱵᱟᱫ ᱞᱮᱠᱟᱛᱮ ᱵᱤᱡᱮᱯᱤᱭᱟᱜ 12 ᱜᱷᱚᱱᱴᱟ ᱨᱮᱭᱟᱜ ᱩᱛᱛᱚᱨ ᱵᱚᱝᱜᱚ ᱵᱚᱱᱫ ᱥᱮᱛᱟᱜ ᱠᱷᱚᱱᱟᱜ ᱜᱮ ᱵᱷᱟᱹᱞᱤ ᱜᱮ ᱚᱨᱥᱚᱝ ᱯᱟᱲᱟᱣ ᱟᱠᱟᱱᱟ᱾ ᱥᱚᱲᱚᱠ ᱨᱮ ᱵᱮᱥᱚᱨᱠᱟᱨᱤ ᱵᱟᱥ ᱠᱚ ᱵᱟᱝ ᱯᱷᱮᱰ ᱟᱠᱟᱱ ᱨᱮᱦᱚᱸ ᱚᱵᱚᱥᱛᱷᱟ ᱥᱟᱵᱷᱟᱵᱤᱠ ᱫᱚᱦᱚᱭ ᱞᱟᱹᱜᱤᱫ ᱪᱟᱹᱞᱩ ᱟᱠᱟᱱᱟ ᱥᱚᱨᱠᱟᱨᱤ ᱵᱟᱥ᱾ ᱦᱤᱸᱥᱟᱹᱞᱤᱭᱟᱹ ᱜᱷᱚᱴᱚᱱᱟ ᱮᱸᱰᱟᱣ ᱞᱟᱹᱜᱤᱫ ᱛᱮ ᱟᱹᱰᱤ ᱥᱟᱸᱜᱮ ᱯᱩᱞᱤᱥ ᱯᱷᱟᱹᱫ ᱠᱚ ᱵᱟᱦᱟᱞᱤ ᱟᱠᱟᱱᱟ᱾ ᱫᱟᱨᱡᱤᱞᱤᱝ ᱡᱮᱞᱟ ᱨᱮᱭᱟᱜ ᱥᱤᱞᱤᱜᱩᱲᱤ ᱨᱮᱦᱚᱸ ᱵᱚᱱᱫ ᱨᱮᱭᱟᱜ ᱚᱨᱥᱚᱝ ᱫᱚ ᱯᱟᱲᱟᱣ ᱟᱠᱟᱱᱟ᱾ ᱫᱚᱠᱟᱱ ᱵᱟᱡᱟᱨ ᱵᱚᱱᱫᱚ ᱛᱟᱦᱮᱸ ᱠᱟᱱᱟ᱾ ᱱᱚᱛᱮ ᱠᱳᱪᱵᱤᱦᱟᱨ ᱡᱮᱞᱟ ᱨᱮ ᱚᱥᱟᱱᱛᱤ ᱨᱮᱭᱟᱜ ᱠᱷᱚᱵᱚᱨ ᱧᱟᱢ ᱟᱠᱟᱱᱟ᱾ ᱢᱟᱞᱫᱟ ᱱᱟᱜᱽᱨᱟᱦᱟ ᱨᱚᱛᱵᱟᱲᱤ ᱮᱞᱟᱠᱟ ᱨᱮ ᱡᱟᱹᱛᱤᱭᱟᱹᱨᱤ ᱥᱚᱲᱚᱠ ᱪᱮᱛᱟᱱ ᱟᱹᱰᱤ ᱜᱟᱱ ᱵᱤᱡᱮᱯᱤ ᱥᱟᱯᱳᱨᱴᱤᱭᱟᱹ ᱜᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱯᱚᱪᱷᱤᱢ ᱵᱟᱝᱞᱟ ᱨᱮ ᱡᱚᱭᱮᱱᱴ ᱮᱱᱴᱨᱟᱱᱥ ᱵᱤᱰᱟᱹᱣ ᱨᱮ ᱵᱤᱱᱤᱰᱤᱭᱟᱹ ᱠᱚᱣᱟᱜ ᱥᱩᱵᱤᱫᱷᱟ ᱞᱟᱹᱜᱤᱫ ᱛᱮ ᱫᱟᱨᱟᱭ ᱠᱟᱱ ᱥᱤᱸᱜᱮ ᱢᱟᱦᱟ ᱦᱤᱞᱳᱜ ᱯᱩᱨᱩᱵ ᱨᱮᱞ ᱯᱟᱴᱱᱟ ᱟᱨ ᱦᱟᱣᱲᱟ ᱢᱩᱫᱽᱨᱮ ᱵᱟᱹᱲᱛᱤ ᱨᱮᱞ ᱦᱮᱡ ᱥᱮᱱᱚᱜᱼᱟ᱾ ᱮᱱᱦᱤᱞᱳᱜ ᱢᱤᱫ ᱚᱡᱮ ᱛᱮᱜᱮ ᱥᱤᱭᱟᱞᱫᱟ ᱰᱤᱵᱤᱥᱚᱱ ᱟᱨ ᱱᱟᱜᱽᱨᱟᱦᱟ ᱮᱞᱟᱠᱟ ᱨᱮ ᱵᱟᱹᱲᱛᱤ ᱨᱮᱞ ᱜᱟᱹᱰᱤ ᱦᱮᱡ ᱥᱮᱱᱚᱜᱼᱟ᱾ ᱱᱚᱛᱮ ᱯᱮᱥᱮᱧᱡᱟᱨ ᱠᱚᱣᱟᱜ ᱵᱷᱤᱲ ᱨᱮᱭᱟᱜ ᱠᱟᱛᱷᱟ ᱵᱤᱵᱮᱪᱚᱱᱟ ᱠᱟᱛᱮ ᱯᱩᱨᱩᱵ ᱨᱮᱞ ᱠᱳᱞᱠᱟᱛᱟ ᱟᱨ ᱯᱩᱨᱤ ᱢᱩᱫᱽᱨᱮ ᱥᱯᱮᱥᱟᱞ ᱴᱨᱮᱱ ᱥᱟᱨᱵᱷᱟᱨ ᱫᱚ ᱟᱨᱦᱚᱸ 2 ᱪᱟᱸᱫᱚ ᱵᱟᱲᱦᱟᱣ ᱮᱱᱟ᱾ ᱠᱳᱞᱠᱟᱛᱟ ᱯᱩᱨᱤ ᱥᱯᱮᱥᱟᱞ ᱫᱟᱨᱟᱭ ᱠᱟᱱ 7 ᱢᱮ ᱠᱷᱚᱱᱟᱜ 25 ᱡᱩᱱ ᱦᱟᱹᱵᱤᱡ ᱥᱤᱸᱜᱮ ᱢᱟᱦᱟ ᱠᱳᱞᱠᱟᱛᱟ ᱠᱷᱚᱱᱟᱜ, ᱥᱟᱶᱛᱮ ᱯᱩᱨᱤ ᱠᱳᱞᱠᱟᱛᱟ ᱥᱯᱮᱥᱟᱞ 8 ᱢᱮ ᱠᱷᱚᱱᱟᱜ 26 ᱡᱩᱱ ᱦᱟᱹᱵᱤᱡ ᱡᱚᱛᱚᱢ ᱚᱛᱮ ᱢᱟᱦᱟ ᱯᱩᱨᱤ ᱠᱷᱚᱱ ᱨᱮᱞ ᱜᱟᱹᱰᱤ ᱟᱲᱟᱜᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱟᱞᱟᱭᱟ ᱫᱚᱝ ᱥᱮᱨᱮᱧ᱾ ᱥᱮᱨᱮᱧ ᱮᱫᱟᱭ ᱯᱚᱫᱽᱢᱚᱞᱳᱪᱚᱱ ᱵᱮᱥᱨᱟ᱾ ᱫᱮᱞᱟ ᱵᱟᱞᱟᱧ ᱥᱟᱵᱚᱱ ᱠᱟᱛᱮ ᱱᱩᱢᱮ ᱱᱟᱲᱠᱟ, ᱥᱟᱵᱚᱱ ᱠᱟᱛᱮ ᱱᱩᱢᱮ ᱱᱟᱲᱠᱟ᱾ ᱥᱟᱵᱚᱱ ᱠᱟᱨᱮᱱ ᱯᱩᱴᱷᱤᱭᱟ ᱠᱚ, ᱥᱤᱧᱮ ᱨᱚᱲ ᱦᱚᱸ ᱧᱤᱫᱟᱹ ᱞᱟᱸᱫᱟ᱾ ᱥᱟᱵᱚᱱ ᱠᱟᱨᱮᱱ ᱯᱩᱴᱷᱤᱭᱟ ᱠᱚ, ᱥᱤᱧᱮ ᱨᱚᱲ ᱦᱚᱸ ᱧᱤᱫᱟᱹ ᱞᱟᱸᱫᱟ᱾ ᱵᱟᱞᱟᱧ ᱫᱮᱞᱟ ᱵᱟᱞᱟᱧ ᱥᱟᱵᱚᱱ ᱠᱟᱛᱮ ᱱᱩᱢᱮ ᱱᱟᱲᱠᱟ, ᱥᱟᱵᱚᱱ ᱠᱟᱛᱮ ᱱᱩᱢᱮ ᱱᱟᱲᱠᱟ᱾ ᱥᱟᱵᱚᱱᱟ ᱠᱟᱛᱮ ᱱᱩᱢᱮᱱ ᱟᱲᱟᱠᱟ᱾ ᱥᱟᱵᱚᱱᱟ ᱠᱟᱨᱮᱱ ᱯᱩᱴᱤᱭᱟ ᱠᱚ ᱥᱤᱧᱮ ᱨᱚᱲᱟ ᱧᱤᱫᱟᱹ ᱞᱟᱸᱫᱟ᱾ ᱥᱤᱧᱮ ᱨᱚᱲᱟ ᱧᱤᱫᱟᱹ ᱞᱟᱸᱫᱟ᱾ ᱵᱟᱞᱟᱭᱟ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱯᱩᱨᱩᱫᱷᱩᱞ ᱠᱚᱣᱟᱜ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱱᱤᱢᱟᱭ ᱪᱚᱸᱫᱽᱨᱚ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱱᱟᱣᱢᱤ ᱥᱟᱱᱛᱤ ᱦᱮᱢᱵᱽᱨᱚᱢ᱾ ᱥᱟᱱᱛᱟᱞᱤ ᱟᱠᱷᱲᱟ ᱟᱸᱡᱚᱢ ᱠᱟᱱ ᱡᱚᱛᱚ ᱠᱚ ᱤᱧᱟᱜ ᱡᱚᱦᱟᱨ᱾ ᱯᱩᱨᱩᱫᱷᱩᱞ ᱠᱚᱣᱟᱜ ᱟᱠᱷᱲᱟ, ᱚᱱᱟᱨᱮ ᱟᱵᱚ ᱥᱟᱶᱛᱮ ᱛᱮᱦᱮᱧ ᱫᱚ ᱢᱮᱱᱟᱭᱟ ᱢᱟᱱᱚᱛᱟᱱ ᱱᱤᱢᱟᱭ ᱪᱚᱸᱫᱽᱨᱚ ᱢᱟᱱᱰᱤ᱾ ᱢᱟᱱᱚᱛᱟᱱ ᱱᱤᱢᱟᱭ ᱪᱚᱸᱫᱽᱨᱚ ᱢᱟᱱᱰᱤ, ᱟᱹᱰᱤ ᱟᱹᱰᱤ ᱜᱩᱱ ᱢᱟᱱᱟᱣ ᱡᱚᱦᱟᱨ᱾ ᱡᱚᱦᱟᱨ ᱜᱮ᱾ ᱟᱠᱷᱲᱟ ᱨᱮ ᱟᱞᱮ ᱥᱟᱶᱛᱮ ᱢᱮᱱᱟᱢᱟ, ᱚᱠᱛᱮᱢ ᱩᱰᱩᱠ ᱟᱠᱟᱜᱼᱟ, ᱮᱢ ᱠᱟᱣᱟᱫ ᱞᱮᱭᱟ, ᱚᱱᱟ ᱧᱩᱛᱩᱢ ᱛᱮ᱾ ᱟᱫᱚ ᱯᱩᱨᱩᱫᱷᱩᱞ ᱠᱚᱣᱟᱜ ᱱᱟᱣᱟ ᱟᱠᱷᱲᱟ ᱨᱮ ᱛᱮᱦᱮᱧ ᱫᱚᱵᱚᱱ ᱜᱟᱞᱢᱟᱨᱟᱜᱼᱟ ᱡᱮ ᱯᱩᱨᱩᱫᱷᱩᱞ ᱠᱚᱣᱟᱜ ᱪᱮᱫ ᱠᱚ ᱢᱩᱥᱠᱤᱞᱟᱜ ᱠᱚ ᱢᱮᱱᱟᱜᱼᱟ, ᱪᱮᱫ ᱠᱚ ᱡᱤᱭᱚᱱ ᱨᱮ ᱪᱮᱫ ᱞᱮᱠᱟᱱ ᱚᱵᱚᱥᱛᱷᱟ ᱠᱟᱱᱟ, ᱫᱚᱥᱟ ᱠᱟᱱᱟ, ᱮᱴᱠᱮᱴᱚᱬᱮ ᱠᱚ ᱪᱮᱫ ᱠᱚ ᱢᱮᱱᱟᱜᱼᱟ, ᱚᱱᱟ ᱠᱚ ᱵᱟᱵᱚᱫ ᱛᱮᱵᱚᱱ ᱜᱟᱞᱢᱟᱨᱟᱜᱼᱟ᱾ ᱢᱟᱲᱟᱝ ᱨᱮ ᱟᱢ ᱵᱟᱵᱚᱫ ᱛᱮ ᱛᱷᱚᱲᱟ ᱵᱟᱰᱟᱭ ᱥᱟᱱᱟᱭᱮᱫ ᱞᱮᱭᱟ, ᱟᱢᱟᱜ ᱩᱢᱮᱨ ᱫᱚ ᱛᱤᱱᱟᱹᱜ ᱦᱩᱭᱩᱜ ᱠᱟᱱᱟ? ᱡᱟᱭᱦᱳᱠ, ᱵᱚᱭᱮᱥ ᱫᱚ 70 ᱠᱷᱚᱱ ᱠᱤᱪᱷᱩ ᱵᱮᱥᱤ ᱠᱟᱱᱟ᱾ ᱟᱪᱪᱷᱟ᱾ ᱟᱫᱚ ᱪᱟᱹᱠᱨᱤ ᱵᱤᱫᱟᱹᱞ ᱨᱮ ᱛᱟᱦᱮᱸ ᱨᱮᱫᱚ ᱴᱷᱤᱠ ᱜᱮ ᱛᱟᱦᱮᱸ ᱠᱟᱱᱟ᱾ ᱟᱫᱚ ᱡᱚᱠᱷᱚᱱ ᱨᱤᱴᱟᱭᱟᱨ ᱠᱟᱛᱮ ᱵᱚᱭᱮᱥ ᱠᱚ ᱵᱮᱥᱤ ᱦᱩᱭ ᱮᱱᱟ, ᱦᱮᱸ, ᱦᱮᱸ᱾ ᱟᱫᱚ ᱱᱤᱛᱚᱜ ᱫᱚ ᱡᱟᱭᱦᱳᱠ ᱪᱟᱹᱠᱨᱤ ᱠᱷᱟᱹᱛᱤᱨ ᱛᱮ ᱯᱮᱱᱥᱚᱱ ᱠᱚ ᱧᱟᱢᱚᱜ ᱠᱟᱱᱛᱮ, ᱟᱪᱪᱷᱟ᱾ ᱟᱨ ᱜᱤᱫᱽᱨᱟᱹ ᱠᱚ ᱪᱟᱹᱠᱨᱤ ᱠᱟᱱᱛᱮ ᱵᱷᱟᱜᱮ ᱜᱮ᱾ ᱚᱠᱟᱨᱮ, ᱪᱮᱫ ᱨᱮᱢ ᱪᱟᱹᱠᱨᱤᱭᱮᱫ ᱛᱟᱦᱮᱱᱟ? ᱤᱧ ᱫᱚ ᱣᱟᱨᱠᱥᱚᱯ ᱨᱮᱜᱮ, ᱚᱱᱟ ᱥᱤᱱᱤᱭᱟᱨ ᱪᱟᱨᱡᱽᱢᱮᱱ ᱠᱚ ᱡᱟᱦᱟᱸ ᱠᱚ ᱢᱮᱛᱟ ᱠᱚᱣᱟ᱾ ᱟᱪᱪᱷᱟ, ᱨᱮᱞᱣᱮ ᱨᱮ? ᱨᱮᱞ ᱨᱮ᱾ ᱨᱮᱞ ᱨᱮ, ᱟᱪᱪᱷᱟ᱾ ᱦᱮᱸ, ᱟᱫᱚ ᱟᱛᱳ ᱫᱤᱥᱚᱢ ᱫᱚ ᱚᱠᱟᱨᱮ? ᱟᱛᱳ ᱫᱤᱥᱚᱢ ᱫᱚ, ᱟᱫᱚ ᱱᱤᱛᱚᱜ ᱫᱚ ᱡᱷᱟᱲᱜᱨᱟᱢ ᱡᱮᱞᱟ ᱦᱩᱭ ᱠᱟᱱᱟ᱾ ᱵᱤᱱᱯᱩᱨ ᱛᱷᱟᱱᱟ, ᱟᱪᱪᱷᱟ᱾ ᱟᱛᱳ ᱰᱷᱩᱞᱵᱷᱟᱸᱜᱟ, ᱯᱳᱥᱴ ᱚᱯᱷᱤᱥ ᱦᱟᱲᱫᱟ, ᱛᱟᱦᱮᱸ ᱦᱚᱸ ᱚᱸᱰᱮ ᱜᱮ ᱛᱟᱦᱮᱸ ᱦᱩᱭᱩᱜ ᱠᱟᱱᱟ? ᱚᱸᱰᱮ ᱜᱮ ᱛᱟᱦᱮᱸ ᱦᱩᱭᱩᱜ ᱠᱟᱱ ᱛᱟᱦᱮᱸᱜᱼᱟ᱾ ᱟᱪᱪᱷᱟ᱾ ᱦᱮᱸ, ᱱᱤᱛᱚᱜ ᱫᱚ ᱯᱮᱱᱥᱚᱱ ᱠᱟᱛᱮ ᱚᱠᱟᱨᱮ? ᱯᱮᱱᱥᱚᱱ ᱠᱟᱛᱮ ᱫᱚ ᱟᱫᱚ ᱚᱱᱟ ᱫᱤᱥᱚᱢ ᱚᱲᱟᱜ ᱨᱮᱫᱚ ᱵᱟᱹᱱᱩᱜ ᱠᱟᱫᱤᱧᱟ᱾ ᱟᱪᱪᱷᱟ᱾ ᱱᱚᱛᱮ ᱨᱮᱜᱮ ᱟᱱᱚᱱᱫᱚᱱᱚᱜᱚᱨ ᱨᱮᱜᱮ ᱦᱟᱥᱟ ᱦᱟᱛᱟᱣ ᱠᱟᱛᱮ ᱚᱲᱟᱜ ᱵᱮᱱᱟᱣ ᱠᱟᱫᱟᱞᱮ᱾ ᱟᱪᱪᱷᱟ᱾ ᱠᱤᱪᱷᱩ ᱯᱩᱱ ᱢᱚᱬᱮ ᱦᱚᱲ ᱢᱮᱱᱟᱜ ᱞᱮᱭᱟ᱾ ᱟᱫᱚ ᱚᱸᱰᱮ ᱜᱮ ᱛᱟᱦᱮᱱ ᱦᱩᱭᱩᱜ ᱠᱟᱱᱟ᱾ ᱟᱢ ᱜᱮᱢ ᱚᱲᱟᱜ ᱠᱟᱫᱟ? ᱤᱧ ᱫᱚ ᱤᱧ ᱜᱤᱧ ᱚᱲᱟᱜ ᱠᱟᱫᱟ ᱚᱱᱟ ᱫᱚ᱾ ᱟᱪᱪᱷᱟ, ᱟᱹᱰᱤ ᱵᱷᱟᱜᱮ᱾ ᱟᱹᱛᱩ ᱫᱤᱥᱚᱢ ᱢᱟ ᱢᱮᱱᱟᱜ ᱜᱮ᱾ ᱟᱹᱛᱩ ᱫᱤᱥᱚᱢ ᱦᱚᱸ ᱢᱮᱱᱟᱜ ᱜᱮ, ᱚᱱᱛᱮ ᱨᱮᱦᱚᱸᱧ ᱵᱮᱱᱟᱣ ᱠᱟᱫᱟ ᱨᱤᱴᱟᱭᱟᱨ ᱠᱟᱛᱮ᱾ ᱱᱚᱛᱮ ᱫᱚ ᱪᱟᱹᱠᱨᱤ ᱪᱟᱹᱠᱨᱤ ᱛᱮᱜᱮᱧ ᱵᱮᱱᱟᱣ ᱠᱟᱫᱟ᱾ ᱟᱪᱪᱷᱟ᱾ ᱟᱨ ᱨᱤᱴᱟᱭᱟᱨ ᱠᱟᱛᱮ ᱫᱤᱥᱚᱢ ᱨᱮᱦᱚᱸᱧ ᱵᱮᱱᱟᱣ ᱠᱟᱫᱟ, ᱚᱱᱠᱟ ᱜᱮ ᱡᱚᱛᱚ ᱜᱤᱫᱽᱨᱟᱹ᱾ ᱟᱹᱰᱤ ᱵᱷᱟᱜᱮ, ᱱᱤᱡᱮ ᱦᱚᱸ ᱪᱟᱞᱟᱣ ᱠᱟᱛᱮ ᱛᱟᱦᱮᱱ ᱠᱚ ᱦᱩᱭᱩᱜᱼᱟ, ᱜᱤᱫᱽᱨᱟᱹ ᱠᱚ, ᱚᱲᱟᱜ ᱛᱚ ᱵᱟᱹᱜᱤ ᱛᱚ ᱵᱟᱝ ᱜᱟᱱᱚᱜᱼᱟ᱾ ᱦᱮᱸ᱾ ᱟᱫᱚ ᱜᱷᱟᱨᱚᱸᱡᱽ ᱨᱮᱫᱚ ᱚᱠᱚᱭ ᱠᱚ ᱢᱮᱱᱟᱜ ᱯᱮᱭᱟ? ᱜᱷᱟᱨᱚᱸᱡᱽ ᱨᱮᱫᱚ ᱤᱧ ᱵᱟᱹᱦᱩ ᱢᱮᱱᱟᱭᱟ, ᱤᱧ ᱢᱤᱫᱴᱟᱝ ᱠᱩᱲᱤ ᱜᱤᱫᱽᱨᱟᱹ ᱢᱮᱱᱟᱭᱟ, ᱩᱱᱤ ᱫᱚ ᱵᱟᱝ ᱡᱟᱶᱟᱭ ᱦᱩᱭ ᱠᱟᱱᱟ᱾ ᱟᱪᱪᱷᱟ᱾ ᱟᱨ ᱢᱤᱫᱴᱟᱝ ᱠᱚᱲᱟ ᱜᱤᱫᱽᱨᱟᱹ ᱢᱮᱱᱟᱭᱟ᱾ ᱟᱪᱪᱷᱟ᱾ ᱟᱫᱚ ᱠᱚᱲᱟ ᱜᱤᱫᱽᱨᱟᱹ ᱫᱚ ᱵᱟᱯᱞᱟ ᱦᱩᱭ ᱠᱟᱱᱟ᱾ ᱦᱮᱸ, ᱦᱮᱸ᱾ ᱩᱱᱤ ᱦᱚᱸ ᱡᱟᱦᱟᱸ ᱨᱮ ᱪᱟᱹᱠᱨᱤᱭᱮᱫᱟ ᱥᱮ? ᱦᱮᱸ, ᱩᱱᱤ ᱦᱚᱸ ᱪᱟᱹᱠᱨᱤᱭᱮᱫᱟᱭ ᱱᱟᱝ᱾ ᱟᱪᱪᱷᱟ᱾ ᱦᱮᱸ᱾ ᱜᱚᱲᱚᱢ ᱜᱤᱫᱽᱨᱟᱹ ᱠᱚ? ᱦᱮᱸ, ᱜᱚᱲᱚᱢ ᱜᱤᱫᱽᱨᱟᱹ ᱠᱚ ᱢᱤᱫᱴᱟᱝ ᱢᱮᱱᱟᱭᱟ, ᱠᱚᱲᱟ ᱜᱤᱫᱽᱨᱟᱹ ᱦᱩᱭ ᱠᱟᱱᱟᱭ᱾ ᱟᱪᱪᱷᱟ᱾ 1.5 ᱵᱚᱪᱷᱚᱨ ᱜᱟᱱ ᱦᱩᱭᱩᱜ ᱠᱟᱱᱟᱭ᱾ ᱟᱹᱰᱤ ᱢᱚᱡᱽ᱾ ᱦᱮᱸ᱾ ᱛᱚᱵᱮ ᱢᱟ ᱟᱹᱰᱤ ᱢᱚᱡᱽ ᱜᱚᱲᱚᱢᱮᱭᱟ, ᱟᱵᱮᱱᱟᱜ ᱫᱚ ᱟᱹᱰᱤ ᱢᱚᱡᱽ ᱡᱟᱹᱱᱤᱡ ᱥᱚᱢᱚᱭ ᱫᱚ ᱵᱤᱛᱟᱹᱜ ᱠᱟᱱᱟ᱾ ᱪᱟᱸᱫᱚ ᱵᱚᱸᱜᱟ ᱫᱟᱭᱟ ᱛᱮ ᱱᱟᱯᱟᱭᱤᱧ ᱛᱟᱦᱮᱱᱟ, ᱛᱟᱦᱞᱮ ᱩᱱᱤ ᱦᱚᱸ ᱦᱟᱨᱟ ᱜᱚᱫᱚᱜᱼᱟᱭ᱾ ᱡᱩᱫᱤ 5 ᱵᱚᱪᱷᱚᱨ ᱜᱤᱧ ᱤᱭᱟᱹ ᱜᱚᱫ ᱛᱟᱦᱮᱱᱟ, ᱛᱟᱦᱞᱮ ᱤᱧ ᱛᱮᱜᱮ ᱩᱱᱤ ᱜᱚᱲᱚᱢ ᱜᱤᱫᱽᱨᱟᱹ ᱦᱚᱸ ᱦᱟᱨᱟ ᱜᱚᱫᱚᱜᱼᱟ᱾ ᱦᱮᱸ, ᱠᱚᱲᱟ ᱜᱤᱫᱽᱨᱟᱹ ᱦᱚᱸ ᱫᱩᱨᱜᱟᱯᱩᱨ ᱨᱮ DSP ᱨᱮ ᱪᱟᱹᱠᱨᱤᱭᱟᱭ᱾ ᱟᱫᱚ ᱜᱷᱟᱨᱚᱸᱡᱽ ᱨᱮᱱᱟᱜ ᱵᱟᱰᱟᱭ ᱵᱟᱲᱟ ᱠᱟᱛᱮ ᱟᱹᱰᱤ ᱵᱷᱟᱜᱮ ᱜᱮ ᱵᱩᱡᱷᱟᱹᱣ ᱮᱱᱟ᱾ ᱟᱨ ᱡᱮ ᱠᱩᱲᱤ ᱜᱷᱟᱨᱚᱸᱡᱽ ᱜᱤᱫᱽᱨᱟᱹ ᱦᱚᱸ ᱱᱟᱨᱥᱤᱝ ᱠᱟᱫᱟᱭ, ᱦᱮᱸ᱾ ᱰᱤᱯᱞᱳᱢᱟ ᱠᱟᱫᱟ ᱚᱱᱟ PG ᱠᱷᱚᱱ᱾ ᱦᱮᱸ᱾ ᱦᱮᱸ, PG ᱠᱷᱚᱱ ᱱᱤᱛᱚᱜ ᱟᱨ ᱱᱟᱨᱥᱤᱝ ᱠᱟᱛᱮ ᱚᱱᱮ ᱵᱤᱨᱵᱷᱩᱢ ᱰᱤᱥᱴᱨᱤᱠᱴ ᱨᱮ ᱪᱟᱹᱠᱨᱤᱭᱟᱭ᱾ ᱟᱫᱚ ᱱᱤᱛ ᱫᱚ ᱚᱠᱟ ᱥᱟᱛᱟᱢ ᱟᱵᱚᱣᱟᱜ ᱱᱚᱣᱟ ᱟᱠᱷᱲᱟ ᱨᱮᱭᱟᱜ ᱠᱟᱱ, ᱚᱱᱟ ᱵᱟᱵᱚᱛ ᱛᱮ ᱨᱮᱞᱟᱝ ᱜᱟᱞᱢᱟᱨᱟᱣ ᱞᱟᱹᱜᱤᱫ ᱡᱮ ᱯᱩᱨᱩᱫᱷᱩᱞ ᱠᱚᱣᱟᱜ ᱫᱚ ᱪᱮᱫ ᱠᱚ ᱢᱩᱥᱠᱤᱞᱟᱜ ᱟᱢᱮᱢ ᱵᱩᱡᱷᱟᱹᱣ ᱫᱟᱢ ᱥᱮᱢ ᱟᱹᱭᱠᱟᱹᱣ ᱫᱟ ᱥᱮᱢ ᱧᱮᱞᱮᱫ ᱠᱟᱱᱟ? ᱯᱩᱨᱩᱫᱷᱩᱞ ᱠᱚᱣᱟᱜ ᱫᱚ ᱢᱩᱥᱠᱤᱞ ᱫᱚ ᱢᱮᱱᱟᱜ ᱜᱮᱭᱟ᱾ ᱡᱩᱫᱤ ᱡᱟᱦᱟᱸᱭ ᱠᱚ ᱚᱲᱟᱜ ᱨᱮᱠᱚ ᱪᱟᱹᱠᱨᱤ ᱠᱟᱱᱟ, ᱠᱤᱪᱷᱩᱴᱟ ᱩᱱᱠᱩ ᱫᱚ ᱵᱷᱟᱜᱮ ᱢᱮᱱᱟᱜ ᱠᱚᱣᱟ᱾ ᱟᱨ ᱵᱤᱱ ᱪᱟᱹᱠᱨᱤ ᱪᱟᱹᱥᱤᱵᱟᱹᱥᱤ ᱦᱚᱲ ᱠᱚᱫᱚ ᱟᱹᱰᱤ ᱜᱮ ᱚᱥᱩᱵᱤᱫᱷᱟ ᱛᱟᱠᱚᱣᱟ, ᱴᱟᱭᱤᱢ ᱨᱮ ᱡᱚᱢ ᱵᱟᱢ ᱧᱟᱢᱟ᱾ ᱟᱪᱪᱷᱟ᱾ ᱟᱨ ᱡᱩᱫᱤ ᱪᱟᱥᱵᱟᱥ ᱠᱚ ᱴᱷᱤᱠ ᱢᱚᱛᱚ ᱵᱟᱠᱚ ᱠᱚᱨᱟᱣ ᱤᱫᱤᱭᱮᱫᱟ ᱜᱤᱫᱽᱨᱟᱹ ᱠᱚ, ᱛᱟᱦᱞᱮ ᱟᱢ ᱦᱚᱸ ᱵᱟᱭ ᱮᱢ ᱫᱟᱲᱮᱭᱟᱢ ᱠᱟᱱᱟ ᱴᱟᱭᱤᱢ ᱨᱮ᱾ ᱦᱮᱸ᱾ ᱩᱱᱤ ᱫᱚ ᱩᱱ ᱫᱚᱭ ᱞᱟᱹᱭᱟ, "ᱱᱟᱝ ᱤᱧ ᱨᱮᱱ ᱜᱤᱫᱽᱨᱟᱹ ᱠᱚᱧ ᱮᱢᱟ ᱠᱚᱣᱟ ᱥᱮ ᱟᱢ ᱜᱤᱧ ᱮᱢᱟ ᱠᱚᱣᱟ?" ᱟᱪᱪᱷᱟ᱾ ᱯᱩᱨᱩᱫᱷᱩᱞ ᱠᱚᱣᱟᱜ ᱫᱚ, ᱦᱮᱸ, ᱟᱹᱰᱤ ᱜᱮ ᱚᱥᱩᱵᱤᱫᱷᱟ ᱢᱮᱱᱟᱜᱼᱟ᱾ ᱦᱚᱲᱢᱚ ᱦᱟᱹᱴᱤᱧ ᱠᱚᱨᱮ, ᱦᱚᱲᱢᱚ ᱦᱟᱹᱴᱤᱧ ᱵᱚᱭᱚᱥ ᱡᱟᱹᱥᱛᱤ ᱞᱮᱱ ᱠᱷᱟᱡ ᱫᱚ ᱟᱭᱢᱟ ᱞᱮᱠᱟᱱᱟᱜ ᱦᱚᱸ, ᱡᱚᱢ ᱧᱩ ᱠᱚᱨᱮ ᱦᱚᱸ᱾ ᱦᱮᱸ᱾ ᱛᱟᱯᱚᱨᱮ ᱟᱫᱚ ᱩᱱᱤ ᱫᱚ ᱯᱩᱨᱩᱫᱷᱩᱞ ᱠᱟᱱᱟᱭ, ᱢᱟᱱᱮ ᱞᱟᱦᱟ ᱧᱚᱜ ᱩᱢᱮᱨ ᱜᱮ ᱛᱟᱦᱮᱸ ᱠᱟᱱ ᱛᱟᱭᱟ᱾ ᱟᱫᱚ ᱱᱤᱛᱚᱜ ᱫᱚ ᱟᱡ ᱵᱤᱫᱟᱹᱞ ᱨᱮ ᱡᱚᱠᱷᱚᱱ ᱦᱮᱡ ᱟᱠᱟᱱᱟ, ᱡᱚᱛᱚ ᱦᱚᱲ ᱦᱚᱭᱛᱳ ᱵᱟᱠᱚ ᱢᱟᱱᱟᱣᱮᱭᱟ, ᱦᱮᱸ᱾ ᱠᱤᱱᱛᱩ ᱚᱱᱟ ᱠᱚ ᱦᱚᱭᱛᱳ ᱵᱟᱠᱚ ᱠᱩᱥᱤᱭᱟᱛᱟᱭ ᱠᱟᱱᱟ᱾ ᱩᱱᱤ ᱜᱤᱫᱽᱨᱟᱹ ᱵᱟᱹᱦᱩ ᱠᱩᱲᱤ ᱦᱚᱭᱛᱳ ᱟᱡ ᱡᱟᱦᱟᱸᱭ ᱞᱟᱹᱭᱟ, ᱚᱱᱟ ᱦᱚᱭᱛᱳ ᱴᱷᱤᱠ ᱢᱚᱛᱚ ᱵᱟᱠᱚ ᱟᱸᱡᱚᱢᱟ᱾ ᱟᱫᱚ ᱯᱩᱨᱩᱫᱷᱩᱞ ᱠᱚᱣᱟᱜ ᱫᱚ ᱟᱢᱫᱟ ᱜᱮ ᱚᱥᱩᱵᱤᱫᱷᱟ᱾ ᱦᱚᱲᱢᱚ ᱥᱮᱫ ᱛᱮᱦᱚᱸ ᱠᱚᱢᱡᱳᱨ ᱤᱫᱤᱜ ᱟᱢ᱾ ᱦᱮᱸ, ᱦᱮᱸ᱾ ᱟᱢ ᱤᱪᱪᱷᱟᱹ ᱞᱮᱠᱷᱟᱱ ᱡᱮ ᱱᱤᱛ ᱜᱮ ᱡᱟᱦᱟᱱᱟᱜ ᱤᱧ ᱠᱚᱨᱟᱣ ᱜᱚᱫ ᱡᱚᱝᱟ, ᱚᱱᱟ ᱫᱚ ᱵᱟᱢ ᱫᱟᱲᱮᱭᱟᱜ ᱠᱟᱱᱟ᱾ ᱦᱚᱭᱛᱳ ᱩᱱᱟᱹᱜ ᱚᱞᱚᱜ ᱵᱟᱢ ᱥᱮᱬᱟ ᱟᱠᱟᱫᱟ, ᱜᱤᱫᱽᱨᱟᱹ ᱢᱮᱛᱟᱭ ᱠᱟᱱᱟ ᱱᱚᱣᱟ ᱦᱚᱭᱛᱳ ᱡᱟᱦᱟᱱᱟᱜ ᱢᱤᱫᱴᱟᱝ ᱠᱩᱞᱩᱵ ᱠᱟᱹᱛᱤᱧ ᱢᱮᱥᱮ᱾ ᱱᱮᱛᱟᱨ ᱢᱟ ᱡᱷᱚᱛᱚ ᱫᱷᱟᱲᱟᱯ ᱨᱮᱱᱟᱜ ᱡᱩᱜᱽ ᱦᱮᱡ ᱟᱠᱟᱱᱟ, ᱢᱳᱵᱟᱭᱤᱞ ᱨᱮᱜᱮ ᱡᱷᱚᱛᱚ ᱠᱤᱪᱷᱩ᱾ ᱠᱟᱡᱮ ᱚᱱᱟ ᱠᱚᱦᱚᱸ ᱚᱥᱩᱵᱤᱫᱷᱟ ᱢᱮᱱᱟᱜᱼᱟ ᱯᱩᱨᱩᱫᱷᱩᱞ ᱠᱚᱣᱟᱜ ᱫᱚ᱾ ᱦᱮᱸ, ᱥᱚᱢᱚᱭ ᱵᱚᱫᱚᱞᱚᱜ ᱠᱟᱱ ᱦᱤᱥᱟᱹᱵ ᱛᱮ, ᱵᱚᱫᱚᱞᱚᱜ ᱠᱟᱱᱛᱮ ᱚᱱᱟ ᱠᱚᱦᱚᱸ ᱥᱚᱵ ᱯᱟᱨᱚᱢ ᱤᱫᱤᱜ ᱠᱟᱱᱟ᱾ ᱦᱮᱸ᱾ ᱠᱟᱡᱮ ᱟᱫᱚ ᱩᱱ ᱵᱤᱫᱟᱹᱞ ᱨᱮᱫᱚ ᱡᱮᱢᱚᱱ ᱤᱧ ᱵᱤᱫᱟᱹᱞ ᱨᱮᱫᱚ ᱚᱞᱚᱜ ᱤᱧ ᱥᱮᱬᱟ ᱟᱠᱟᱫᱟ, ᱚᱞᱚᱜ ᱥᱮᱬᱟ ᱟᱠᱟᱫᱟᱹᱧ ᱮᱢᱱᱤ ᱯᱞᱮᱱ ᱚᱞᱚᱜ ᱥᱮᱬᱟ᱾ ᱩᱱ ᱫᱚ ᱱᱟᱱᱟ ᱨᱚᱠᱚᱢ ᱱᱚᱜᱼᱚ ᱱᱚᱝᱠᱟ ᱢᱳᱵᱟᱭᱤᱞ ᱡᱩᱜᱽ ᱥᱮ ᱚᱱᱟ ᱠᱚᱢᱯᱤᱭᱩᱴᱟᱨ ᱨᱮᱱᱟᱜ ᱤᱭᱟᱹ ᱠᱚ, ᱚᱱᱟ ᱠᱚᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱚᱱᱟ ᱫᱚ ᱥᱚᱢᱚᱭ ᱦᱤᱥᱟᱹᱵ ᱛᱮ ᱡᱟᱦᱟᱸᱭ ᱜᱮ ᱢᱮᱱᱟᱜ ᱠᱚᱣᱟ, ᱥᱟᱱᱟᱢ ᱦᱚᱲᱟᱜ ᱜᱮ ᱱᱚᱣᱟ ᱫᱚ ᱚᱥᱩᱵᱤᱫᱷᱟ᱾ ᱦᱮᱸ᱾ ᱤᱧ ᱢᱚᱛᱚ ᱫᱚ ᱵᱟᱝ, ᱜᱚᱴᱟ ᱥᱟᱱᱟᱢ ᱦᱚᱲᱟᱜ ᱜᱮ ᱡᱟᱦᱟᱸᱭ ᱠᱚ ᱩᱢᱮᱨ ᱟᱠᱟᱱᱟ, ᱡᱚᱛᱚ ᱦᱚᱲᱟᱜ ᱜᱮ ᱱᱚᱣᱟ ᱫᱚ ᱚᱥᱩᱵᱤᱫᱷᱟ ᱦᱩᱭᱩᱜ ᱠᱟᱱᱟ᱾ ᱟᱫᱚ ᱟᱢ ᱢᱟ ᱯᱟᱹᱦᱤᱞ ᱪᱟᱹᱠᱨᱤ ᱨᱮᱢ ᱛᱟᱦᱮᱸ ᱠᱟᱱ, ᱢᱚᱡᱽ ᱜᱮ ᱠᱷᱩᱵ ᱵᱮᱥ ᱮᱢ ᱪᱟᱹᱠᱨᱤ ᱠᱮᱫᱟ᱾ ᱪᱟᱹᱠᱨᱤ ᱛᱤᱱ ᱨᱮᱢ ᱯᱮᱱᱥᱚᱱ ᱮᱱ, ᱟᱫᱚ ᱯᱮᱱᱥᱚᱱ ᱮᱱ ᱛᱟᱭᱚᱢ ᱪᱮᱫ ᱞᱮᱠᱟᱢ ᱵᱩᱡᱷᱟᱹᱣ ᱠᱮᱫᱟ? ᱟᱫᱚ ᱯᱮᱱᱥᱚᱱ ᱛᱟᱭᱱᱚᱢ ᱫᱚ ᱟᱫᱚ ᱩᱱ ᱫᱚ ᱩᱱᱟᱹᱜ ᱫᱚ ᱵᱟᱝ, ᱟᱢ ᱫᱚ ᱢᱤᱫᱴᱟᱝ 40 ᱥᱮ 50 ᱦᱟᱡᱟᱨ ᱠᱤ 60 ᱦᱟᱡᱟᱨ ᱴᱟᱠᱟ ᱢᱟᱭᱱᱟᱢ ᱧᱟᱢᱮᱫ ᱛᱟᱦᱮᱸᱫ᱾ ᱚᱸᱰᱮ ᱦᱚᱭᱛᱳ ᱯᱮᱱᱥᱚᱱ ᱨᱮ 30 ᱦᱟᱡᱟᱨ ᱴᱟᱠᱟ ᱟᱬᱜᱚᱭᱮᱱ ᱛᱟᱢᱟ᱾ ᱮᱱᱠᱷᱟᱱ ᱜᱮ ᱠᱤᱪᱷᱩ ᱟᱢᱟᱜ ᱫᱚ ᱯᱨᱚᱵᱞᱮᱢ ᱫᱚ ᱦᱩᱭᱩᱜᱼᱟ᱾ ᱪᱮᱫ ᱞᱮᱠᱟ ᱯᱨᱚᱵᱞᱮᱢ? ᱡᱚᱢ ᱧᱩ ᱠᱚ᱾ ᱦᱮᱸ᱾ ᱚᱲᱟᱜ ᱦᱚᱸ ᱠᱚ ᱞᱟᱹᱭᱟᱠᱚ, ᱩᱱ ᱫᱚ ᱵᱮᱥᱤᱢ ᱧᱟᱢᱮᱫ ᱛᱮ ᱟᱹᱰᱤ ᱠᱤᱪᱷᱩ ᱜᱮᱢ ᱟᱹᱜᱩᱭᱮᱫ ᱛᱟᱦᱮᱸᱫ᱾ ᱥᱚᱯᱛᱟᱦᱚ ᱥᱚᱯᱛᱟᱦᱚ ᱥᱮ ᱥᱟᱱᱟᱢ ᱦᱚᱲ ᱜᱮ ᱡᱤᱞ ᱦᱟᱹᱠᱩᱢ ᱡᱚᱢᱮᱫ ᱛᱟᱦᱮᱸᱫ ᱵᱷᱟᱜᱮ ᱵᱷᱟᱜᱮ᱾ ᱱᱤᱛᱚᱜ ᱫᱚ ᱟᱫᱚ ᱚᱱᱠᱟ ᱫᱚ ᱵᱟᱝ᱾ ᱯᱮᱱᱥᱚᱱ ᱞᱮᱱᱠᱷᱟᱱ ᱜᱮ ᱚᱥᱩᱵᱤᱫᱷᱟ ᱫᱚ ᱦᱩᱭᱩᱜᱼᱟ᱾ ᱢᱟᱱᱚᱥᱤᱠ ᱛᱮᱦᱚᱸ ᱠᱤᱪᱷᱩᱢ ᱤᱭᱟᱹᱜᱼᱟ᱾ ᱡᱩᱫᱤ ᱠᱩᱲᱤ ᱜᱤᱫᱽᱨᱟᱹ ᱠᱚ ᱟᱨᱚ ᱵᱟᱢ ᱡᱟᱶᱟᱭ ᱠᱟᱭᱟ ᱥᱮ ᱠᱚᱲᱟ ᱜᱤᱫᱽᱨᱟᱹ ᱠᱚ ᱪᱟᱹᱠᱨᱤ ᱡᱩᱫᱤ ᱵᱟᱭ ᱧᱟᱢ ᱟᱠᱟᱫᱟ, ᱛᱟᱦᱚᱞᱮ ᱟᱨᱚ ᱵᱮᱥᱤ ᱟᱢ ᱫᱚ ᱜᱷᱟᱨᱚᱸᱡᱽ ᱨᱮᱢ ᱧᱩᱨᱩᱜᱼᱟ᱾ ᱩᱱᱤ ᱥᱟᱝ ᱟᱨ ᱟᱹᱰᱤ ᱫᱷᱟᱣ ᱱᱚᱝᱠᱟ ᱦᱚᱸ ᱦᱩᱭᱩᱜ ᱠᱟᱱᱟ, ᱯᱩᱨᱩᱫᱷᱩᱞ ᱠᱚ ᱟᱭᱢᱟ ᱞᱮᱠᱟᱛᱮ ᱵᱚᱱ ᱢᱮᱱ ᱞᱮᱠᱷᱟᱱ ᱫᱚ ᱢᱚᱱᱮ ᱥᱮᱫ ᱛᱮᱦᱚᱸ ᱦᱚᱲᱢᱚ ᱦᱚᱸ ᱱᱤᱡᱚᱨᱚᱜ ᱠᱟᱱᱟ, ᱢᱚᱱᱮ ᱠᱚᱦᱚᱸ ᱱᱤᱡᱚᱨᱚᱜ ᱠᱟᱱᱟ, ᱛᱷᱚᱲᱟ ᱮᱠᱞᱟ ᱮᱠᱞᱟ ᱚᱱᱠᱟ ᱠᱚ ᱟᱴᱠᱟᱨᱟ᱾ ᱟᱢ ᱫᱚ ᱪᱮᱫ ᱞᱮᱠᱟᱢ ᱟᱴᱠᱟᱨᱟ? ᱤᱧ ᱫᱚ ᱟᱴᱠᱟᱨ ᱛᱮᱫᱚ ᱮᱠᱞᱟ ᱫᱚ, ᱚᱱᱟ ᱛᱮᱫᱚ ᱵᱟᱹᱧ ᱟᱴᱠᱟᱨ ᱮᱫᱟ, ᱟᱨ ᱡᱚᱢ ᱧᱩ ᱛᱮᱦᱚᱸ ᱵᱟᱹᱧ ᱟᱴᱠᱟᱨ ᱮᱫᱟ᱾ ᱦᱮᱸ᱾ ᱠᱤᱱᱛᱩ ᱤᱧ ᱥᱟᱶ ᱛᱮᱜᱮ ᱡᱟᱦᱟᱸ ᱠᱚ ᱪᱟᱹᱠᱨᱤ ᱠᱟᱫᱟ ᱫᱤᱠᱩ ᱦᱚᱲ ᱠᱚ, ᱩᱱᱠᱩ ᱫᱚ ᱟᱹᱰᱤ ᱥᱟᱱᱟᱢ ᱦᱚᱲᱟᱜ ᱜᱮ ᱱᱚᱣᱟ ᱫᱚ ᱚᱥᱩᱵᱤᱫᱷᱟ ᱦᱩᱭᱩᱜ ᱠᱟᱱᱟ᱾ ᱪᱮᱫᱟᱜ ᱵᱟᱝ? ᱟᱨ ᱢᱤᱫᱴᱮᱱ ᱧᱮᱞᱚᱜ ᱠᱟᱱᱟ, ᱚᱠᱟ ᱢᱤᱫᱴᱮᱱ ᱯᱷᱮᱨᱟᱣ ᱚᱠᱟ ᱦᱤᱡᱩᱜ ᱠᱟᱱ ᱡᱤᱭᱚᱱ ᱨᱮ᱾ ᱦᱮᱸ᱾ ᱪᱟᱹᱠᱨᱤ ᱨᱮᱢ ᱛᱟᱦᱮᱸ ᱠᱟᱱᱟ, 10 ᱵᱟᱡᱮᱢ ᱩᱰᱩᱠ ᱮᱱᱟ, ᱫᱤᱱ ᱢᱟᱱ ᱪᱮᱫ ᱠᱟᱹᱢᱤ ᱨᱮᱢ ᱛᱟᱦᱮᱸ ᱠᱟᱱᱟ, ᱟᱨᱦᱚᱸ 5 ᱵᱟᱡᱟ, 6 ᱵᱟᱡᱟ ᱚᱲᱟᱜ ᱮᱢ ᱨᱩᱣᱟᱹᱲᱚᱜ ᱠᱟᱱᱟ᱾ ᱤᱱᱟᱹ ᱠᱟᱛᱮ ᱚᱱᱟ ᱡᱤᱱᱤᱥ ᱫᱚ ᱱᱤᱛᱚᱜ ᱫᱚ ᱵᱟᱹᱱᱩᱜᱼᱟ᱾ ᱵᱟᱝ᱾ ᱱᱤᱛᱚᱜ ᱫᱤᱱᱢᱟᱱ ᱚᱲᱟᱜ ᱨᱮᱜᱮᱢ ᱛᱟᱦᱮᱱ ᱠᱟᱱᱟ᱾ ᱟᱫᱚ ᱱᱚᱣᱟ ᱡᱤᱱᱤᱥ ᱫᱚ ᱪᱮᱫ ᱞᱮᱠᱟ ᱮᱢ ᱵᱩᱡᱷᱟᱹᱣ ᱫᱟ? ᱱᱚᱣᱟ ᱫᱚ ᱢᱚᱡᱽ ᱜᱮ ᱥᱮ ᱡᱟᱦᱟᱸ ᱞᱮᱠᱟᱱᱟᱜ ᱱᱚᱣᱟ ᱛᱮ ᱵᱟᱝ, ᱱᱚᱣᱟ ᱫᱚ ᱢᱚᱡᱽ ᱫᱚ ᱵᱟᱝ ᱵᱩᱡᱷᱟᱹᱜ ᱠᱟᱱᱟ᱾ ᱛᱚᱵᱮ ᱦᱮᱸ, ᱤᱧᱟᱹᱜ ᱫᱚ ᱞᱟᱹᱭ ᱞᱮᱠᱷᱟᱱ ᱫᱚ ᱟᱨᱚ ᱤᱧ ᱫᱚ ᱠᱤᱪᱷᱩ ᱟᱥᱟᱧ ᱫᱚᱦᱚ ᱠᱟᱫᱟ᱾ ᱵᱟᱲᱟᱭᱟᱹᱧ ᱱᱟᱝ ᱪᱟᱹᱠᱨᱤ ᱡᱤᱵᱚᱱ ᱨᱮ ᱠᱤᱪᱷᱩ ᱠᱷᱟᱴᱟᱠᱷᱟᱴᱤ ᱦᱩᱭᱩᱜᱼᱟ, ᱴᱟᱭᱤᱢ ᱨᱮ ᱪᱟᱞᱟᱣ ᱠᱟᱱᱟ᱾ ᱨᱤᱴᱟᱭᱟᱨ ᱠᱟᱛᱮ ᱫᱩᱲᱩᱵ ᱞᱮᱱᱠᱷᱟᱱ ᱦᱚᱲᱢᱚ ᱫᱚ ᱟᱭᱢᱟ ᱠᱷᱩᱵ ᱠᱷᱟᱨᱟᱯᱚᱜᱼᱟ᱾ ᱦᱮᱸ᱾ ᱠᱟᱡᱮ ᱚᱱᱟ ᱟᱞᱚ ᱠᱷᱟᱨᱟᱯᱚᱜ ᱞᱟᱹᱜᱤᱫ ᱛᱮ, ᱡᱮᱢᱚᱱ ᱦᱟᱥᱟ ᱵᱟᱲᱜᱮ ᱠᱚ ᱰᱤ ᱡᱟᱦᱟᱸ ᱦᱟᱥᱟ ᱠᱤᱨᱤᱧ ᱦᱩᱭ ᱠᱟᱱᱟ, ᱚᱸᱰᱮ ᱠᱚ ᱡᱟᱭᱜᱟ ᱫᱚᱦᱚ ᱦᱩᱭ ᱠᱟᱱᱟ᱾ ᱚᱱᱟ ᱠᱚ ᱟᱢ ᱡᱮᱢᱚᱱ ᱦᱟᱲᱟᱢ ᱵᱤᱫᱟᱹᱞ ᱨᱮᱢ ᱪᱟᱥ ᱫᱟᱲᱮᱭᱟᱜ ᱢᱟ᱾ ᱦᱮᱸ᱾ ᱦᱮᱸ, ᱱᱚᱰᱮ ᱟᱫᱚ ᱢᱮᱱᱟᱜᱼᱟ᱾ ᱪᱮᱫ ᱠᱚᱢ ᱪᱟᱥ ᱮᱫᱟ? ᱱᱚᱰᱮ ᱫᱚ ᱟᱲᱟᱜ ᱠᱚ ᱡᱮᱢᱚᱱ, ᱢᱩᱱᱜᱟᱹ ᱫᱟᱨᱮ ᱠᱚ ᱢᱮᱱᱟᱜᱼᱟ, ᱦᱮᱸ, ᱠᱩᱸᱫᱽᱨᱤ ᱫᱟᱨᱮ ᱠᱚ ᱢᱮᱱᱟᱜᱼᱟ, ᱵᱟᱦᱟ ᱠᱚᱦᱚᱸ᱾ ᱵᱟᱦᱟ ᱠᱚᱦᱚᱸ ᱢᱮᱱᱟᱜᱼᱟ᱾ ᱦᱮᱸ, ᱡᱚᱛᱚ ᱨᱚᱠᱚᱢ ᱜᱮ᱾ ᱮᱵᱚᱝ ᱚᱸᱰᱮ ᱢᱤᱫ ᱜᱷᱟᱹᱲᱤᱡ ᱥᱚᱢᱚᱭᱤᱧ ᱠᱟᱴᱟᱣᱟ, ᱪᱟ ᱠᱚ ᱧᱩ ᱵᱟᱲᱟ ᱠᱟᱛᱮ 8ᱴᱟ ᱠᱷᱚᱱ 12ᱴᱟ ᱦᱟᱹᱨᱤᱡ ᱫᱚ᱾ ᱠᱟᱡᱮ ᱯᱨᱚᱛᱷᱚᱢ ᱵᱮᱲᱟ ᱨᱮᱜᱮ ᱠᱟᱹᱢᱤ ᱦᱚᱸ ᱵᱷᱟᱜᱮ ᱵᱩᱡᱷᱟᱹᱜᱼᱟ᱾ ᱢᱤᱫ ᱜᱷᱟᱹᱲᱤᱡ ᱫᱟᱬᱟ ᱟᱹᱜᱩ ᱠᱮᱫᱟ ᱵᱟᱭᱨᱮ ᱥᱮᱫ᱾ ᱰᱟᱠᱛᱟᱨ ᱠᱚ ᱞᱟᱹᱭ ᱠᱟᱫᱟ, ᱨᱤᱴᱟᱭᱟᱨ ᱢᱤᱫᱴᱟᱝ ᱰᱟᱠᱛᱟᱨ ᱢᱮᱱᱟᱭ ᱛᱤᱧᱟᱹ, ᱯᱟᱨᱥᱚᱱᱟᱞ ᱰᱟᱠᱛᱟᱨ ᱨᱤᱱᱤᱡ ᱜᱮ᱾ ᱩᱱᱤ ᱞᱟᱹᱭᱫᱟ, "ᱟᱫᱷ ᱜᱷᱚᱱᱴᱟ ᱛᱩᱢᱤ ᱦᱟᱸᱴᱟᱦᱟᱸᱴᱤ ᱠᱚᱨᱵᱮ, ᱜᱷᱚᱲᱤ ᱫᱷᱚᱨᱮ᱾" ᱦᱮᱸ᱾ ᱛᱟᱨᱯᱚᱨᱮ ᱮᱱᱛᱮ ᱫᱤᱱ ᱢᱟᱱ ᱫᱩᱲᱩᱵ ᱫᱩᱲᱩᱵ ᱛᱟᱦᱮᱱ ᱫᱚ ᱵᱟᱝ ᱵᱷᱟᱜᱮᱭᱟ᱾ ᱵᱟᱝ ᱵᱷᱟᱜᱮᱭᱟ᱾ ᱦᱮᱸ᱾ ᱟᱫᱚ ᱠᱟᱡᱮ ᱯᱩᱨᱩᱫᱷᱩᱞ ᱠᱚ ᱡᱟᱦᱟᱸᱭ ᱜᱮ ᱱᱚᱜᱼᱚᱭ ᱛᱷᱩᱛᱤ ᱠᱟᱱᱟ ᱞᱟᱝ, ᱡᱟᱦᱟᱸᱭ ᱜᱮ ᱯᱩᱨᱩᱫᱷᱩᱞ ᱠᱚ ᱢᱮᱱᱟᱜ ᱠᱚ, ᱪᱟᱹᱥᱤᱵᱟᱹᱥᱤ ᱦᱳᱠ, ᱪᱟᱹᱠᱨᱤ ᱦᱳᱠ, ᱢᱤᱫ ᱜᱷᱟᱹᱲᱤ ᱫᱚ ᱟᱢ ᱫᱚ ᱫᱟᱬᱟᱱ ᱦᱩᱭᱩᱜ ᱛᱟᱢᱟ᱾ ᱦᱚᱲᱢᱚ ᱨᱮ ᱠᱤᱪᱷᱩ ᱩᱫᱽᱜᱟᱹᱨ ᱤᱭᱟᱹᱭ ᱢᱮ᱾ ᱦᱮᱸ᱾ ᱛᱟᱦᱚᱞᱮ ᱠᱷᱟᱱ ᱟᱢ ᱫᱚ ᱦᱚᱲᱢᱚ ᱫᱚ ᱵᱷᱟᱜᱮ ᱛᱟᱦᱮᱱ ᱛᱟᱢᱟ᱾ ᱦᱮᱸ, ᱦᱮᱸ᱾ ᱚᱱᱟᱛᱮ ᱢᱚᱱᱮ ᱦᱚᱸ ᱵᱷᱟᱜᱮ ᱛᱟᱦᱮᱱᱟ᱾ ᱢᱚᱱᱮ ᱦᱚᱸ ᱵᱷᱟᱜᱮ ᱛᱟᱦᱮᱱᱟ᱾ ᱵᱮᱥ ᱵᱮᱥ ᱫᱤᱥ ᱦᱩᱫᱤᱥ ᱠᱚ ᱦᱤᱡᱩᱜᱼᱟ᱾ ᱦᱤᱡᱩᱜᱼᱟ ᱫᱤᱥ ᱦᱩᱫᱤᱥ, ᱦᱚᱲ ᱠᱚᱦᱚᱸᱢ ᱧᱟᱢᱮᱭᱟ, ᱩᱱᱤ ᱦᱚᱸ ᱜᱟᱞᱢᱟᱨᱟᱣ ᱨᱮ ᱛᱷᱩᱛᱤ ᱨᱮ ᱢᱮᱛᱟᱢᱟᱭ᱾ ᱦᱮᱸ᱾ ᱟᱫᱚ ᱠᱤᱪᱷᱩ ᱢᱟᱡᱷᱮ ᱢᱟᱡᱷᱮ ᱫᱚ ᱡᱚᱠᱷᱚᱱ ᱜᱮ ᱯᱩᱨᱩᱫᱷᱩᱞ ᱱᱚᱝᱠᱟ ᱟᱹᱲᱤᱥ ᱛᱮ ᱵᱚᱭᱚᱥ ᱠᱚ ᱦᱩᱭ ᱞᱮᱱᱠᱷᱟᱱ, ᱢᱟᱡᱷᱮ ᱢᱟᱡᱷᱮ ᱰᱟᱠᱛᱟᱨ ᱠᱚ ᱥᱟᱶ ᱫᱚ ᱯᱚᱨᱟᱢᱚᱨᱥᱚ ᱫᱚ ᱦᱟᱛᱟᱣ ᱞᱮᱠ ᱠᱟᱱᱟ᱾ ᱦᱟᱛᱟᱣ ᱞᱮᱠ ᱠᱟᱱᱟ᱾ ᱩᱱᱤ ᱢᱚᱴᱟᱢᱩᱴᱤ ᱞᱟᱹᱭᱟᱢ ᱠᱟᱱᱟᱭ, ᱦᱚᱲᱢᱚ ᱫᱚ ᱠᱤᱱᱛᱩ ᱵᱷᱟᱜᱮ ᱛᱟᱦᱮᱱᱟ᱾ ᱦᱮᱸ᱾ ᱤᱧ ᱫᱚ ᱢᱟᱡᱷᱮ ᱢᱟᱡᱷᱮ ᱥᱩᱨ ᱨᱮᱜᱮ ᱚᱱᱟ ᱥᱟᱯᱩᱭ ᱯᱟᱲᱟ ᱨᱮᱜᱮ ᱟᱞᱮ ᱨᱮᱞ ᱨᱮᱜᱮ ᱪᱟᱹᱠᱨᱤ ᱛᱟᱦᱮᱸ ᱰᱟᱠᱛᱟᱨ, ᱩᱱᱤ ᱦᱚᱸ ᱨᱤᱴᱟᱭᱟᱨ ᱟᱠᱟᱱᱟᱭ᱾ ᱦᱮᱸ᱾ ᱟᱫᱚ ᱚᱸᱰᱮᱧ ᱪᱟᱞᱟᱣ ᱞᱮᱱᱠᱷᱟᱱ, ᱚᱥᱩᱵᱤᱫᱷᱟ ᱞᱮᱱᱠᱷᱟᱱ, ᱤᱧ ᱧᱮᱯᱮᱞ ᱞᱮᱱᱠᱷᱟᱱ, ᱜᱟᱞᱢᱟᱨᱟᱣ ᱟᱹᱧ᱾ ᱦᱮᱸ᱾ ᱤᱧ ᱥᱚᱢᱚᱵᱚᱭᱚᱥᱠᱚ ᱜᱮ ᱩᱱᱤ ᱰᱟᱠᱛᱟᱨ ᱦᱚᱸ᱾ ᱟᱪᱪᱷᱟ᱾ ᱟᱫᱚ ᱩᱱᱤ ᱞᱟᱹᱭᱟ, "ᱱᱚᱝᱠᱟ ᱱᱚᱝᱠᱟ ᱛᱟᱦᱮᱱ ᱢᱮ᱾ ᱦᱮᱸ᱾ ᱰᱟᱠᱛᱟᱨ ᱴᱷᱮᱱ ᱤᱧ ᱴᱷᱮᱱ ᱦᱚᱸ ᱦᱤᱡᱩᱜ ᱵᱟᱝ ᱦᱩᱭᱩᱜ ᱛᱟᱢᱟ᱾ ᱦᱮᱸ᱾ ᱦᱚᱲᱢᱚ ᱵᱷᱟᱜᱮ ᱛᱟᱦᱮᱱ ᱛᱟᱢᱟ᱾" ᱦᱮᱸ᱾ ᱥᱟᱹᱨᱤ ᱜᱮ᱾ ᱟᱨ ᱦᱚᱲᱢᱚ ᱞᱮᱠᱟᱛᱮ ᱵᱚᱱ ᱧᱮᱞ ᱞᱮᱠᱷᱟᱡ, ᱡᱚᱢ ᱧᱩ ᱦᱚᱸ ᱪᱮᱫ ᱞᱮᱠᱟ ᱡᱩᱣᱟᱹᱱ ᱚᱠᱛᱮ ᱨᱮ ᱪᱮᱫ ᱞᱮᱠᱟᱢ ᱡᱚᱢ ᱫᱟᱲᱮᱭᱟᱜ, ᱪᱮᱫ ᱞᱮᱠᱟ ᱡᱚᱢᱟᱜ ᱮᱢ ᱦᱟᱡᱟᱢ ᱫᱟᱲᱮᱭᱟᱜ, ᱦᱮᱸ, ᱚᱱᱠᱟ ᱫᱚ ᱥᱤᱱᱤᱭᱟᱨ ᱥᱤᱴᱤᱡᱮᱱ ᱦᱩᱭ ᱞᱮᱱᱠᱷᱟᱡ ᱫᱚ ᱵᱟᱝ ᱦᱩᱭᱩᱜ ᱠᱟᱱᱟ᱾ ᱟᱫᱚ ᱡᱚᱢ ᱧᱩ ᱠᱚᱨᱮᱱᱟᱜ ᱫᱚ ᱟᱢᱟᱜ ᱫᱚ ᱪᱮᱫ ᱞᱮᱠᱟ ᱦᱤᱥᱟᱹᱵ ᱠᱤᱛᱟᱹᱵ? ᱤᱧ ᱫᱚ ᱡᱚᱢ ᱧᱩ ᱠᱚᱫᱚ ᱮᱠᱷᱚᱱᱳ ᱵᱷᱟᱜᱮ ᱢᱮᱱᱟᱜ ᱛᱤᱧᱟᱹ ᱮᱵᱚᱝ ᱟᱢᱫᱟ ᱫᱟᱠᱟᱧ ᱡᱚᱢᱟ᱾ ᱛᱩᱢᱤ ᱟᱫᱚ ᱢᱤᱛᱟᱹᱧᱟᱭ, "ᱟᱢ ᱫᱚ ᱫᱟᱠᱟ ᱩᱱᱟᱹᱜ ᱦᱚᱡᱚᱢ ᱫᱟᱲᱮᱭᱟᱜ ᱠᱟᱱᱟ?" ᱟᱫᱚ, "ᱦᱮᱸ, ᱱᱚᱜᱼᱚᱭ ᱛᱚᱢ ᱧᱮᱞᱤᱧ ᱠᱟᱱᱟ᱾ ᱤᱧᱟᱹᱜ ᱫᱚ ᱪᱟᱹᱠᱨᱤ ᱡᱤᱵᱚᱱ ᱨᱮᱫᱚ ᱠᱷᱩᱵ ᱵᱷᱟᱜᱮ᱾" ᱟᱪᱪᱷᱟ᱾ ᱡᱚᱠᱷᱚᱱ ᱜᱮᱢ ᱯᱩᱨᱩᱫᱷᱩᱞᱚᱜᱼᱟ, ᱦᱮᱸ᱾ ᱩᱱ ᱫᱚ ᱠᱤᱪᱷᱩ ᱡᱚᱢ ᱧᱩ, ᱛᱟᱦᱮᱱ, ᱦᱮᱸ᱾ ᱦᱮᱸ, ᱚᱱᱟ ᱠᱚᱫᱚ ᱯᱟᱞᱚᱱ ᱠᱟᱛᱮ ᱪᱟᱞᱟᱜ ᱦᱩᱭᱩᱜᱼᱟ᱾ ᱦᱮᱸ᱾ ᱧᱮᱞ ᱢᱮ, ᱦᱚᱲᱢᱚ ᱠᱚ ᱵᱷᱟᱜᱮ ᱛᱟᱦᱮᱱᱟ, ᱢᱚᱱᱮ ᱠᱚ ᱯᱷᱩᱨᱛᱤ ᱛᱟᱦᱮᱱᱟ᱾ ᱦᱮᱸ᱾ ᱟᱨ ᱡᱩᱫᱤ ᱟᱢ ᱦᱟᱺᱰᱤ ᱯᱟᱹᱣᱨᱟᱹ ᱠᱚᱢ ᱧᱩᱭᱟ, ᱦᱮᱸ᱾ ᱛᱟᱦᱞᱮ ᱢᱟ ᱛᱚ ᱚᱞᱯᱚ ᱫᱤᱱ ᱨᱮᱜᱮᱢ ᱜᱩᱡᱩᱜᱼᱟ ᱱᱟᱝ᱾ ᱦᱮᱸ, ᱟᱹᱰᱤ ᱥᱟᱹᱨᱤ ᱠᱟᱛᱷᱟ, ᱟᱹᱰᱤ ᱫᱤᱱ ᱨᱮ᱾ ᱮᱠᱫᱚᱢ ᱴᱷᱤᱠ ᱠᱟᱛᱷᱟ ᱱᱚᱣᱟ ᱫᱚ᱾ ᱱᱚᱜᱼᱚᱭ ᱞᱟᱝ ᱜᱟᱞᱢᱟᱨᱟᱣ ᱠᱟᱱᱟ, ᱱᱚᱣᱟ ᱠᱚᱫᱚ ᱟᱸᱡᱚᱢ ᱠᱟᱛᱮ ᱥᱟᱱᱟᱢ ᱠᱚᱜᱮ, ᱦᱮᱸ᱾ ᱞᱟᱹᱠᱛᱤ ᱠᱟᱱᱟ᱾ ᱦᱮᱸ᱾ ᱦᱮᱸ, ᱵᱤᱲᱤ ᱥᱤᱜᱟᱨᱮᱴ ᱠᱚ, ᱦᱮᱸ᱾ ᱯᱩᱸᱜᱤ ᱠᱚ, ᱱᱚᱣᱟ ᱠᱚᱫᱚ ᱤᱧ ᱫᱚ ᱵᱟᱹᱧ ᱧᱩᱭᱟ᱾ ᱦᱮᱸ᱾ ᱡᱟᱨ ᱯᱷᱚᱞᱮ ᱚᱱᱟᱛᱮ ᱡᱚᱢ ᱧᱩ ᱦᱚᱸ ᱤᱧᱟᱹᱜ ᱫᱚ ᱚᱥᱩᱵᱤᱫᱷᱟ ᱫᱚ ᱵᱟᱹᱱᱩᱜ ᱠᱟᱫᱟ᱾ ᱱᱤᱛ ᱦᱟᱹᱵᱤᱡ ᱫᱚ ᱠᱚᱲᱟ ᱞᱮᱠᱟ ᱜᱮ ᱢᱤᱱᱟᱹᱧᱟ, 70 ᱵᱚᱪᱷᱚᱨ ᱤᱧ ᱦᱩᱭ ᱤᱫᱤᱭᱟ᱾ ᱦᱮᱸ, ᱠᱚᱲᱟ ᱞᱮᱠᱟ ᱜᱮ ᱢᱮᱱᱟᱢᱟ᱾ ᱦᱮᱸ, ᱨᱚᱲ ᱠᱚᱦᱚᱸ ᱮᱠᱫᱚᱢ ᱵᱮᱥ ᱛᱟᱣᱜᱟᱨ ᱜᱮᱛᱟᱢᱟ᱾ ᱟᱹᱰᱤ ᱠᱮᱴᱮᱡ ᱜᱮ᱾ ᱟᱨ ᱢᱤᱫᱴᱮᱱ ᱠᱟᱛᱷᱟ ᱵᱚᱞᱮᱧ ᱠᱩᱞᱤ ᱠᱮᱢᱟ, ᱟᱢᱟᱜ ᱢᱟ ᱜᱷᱟᱨᱚᱸᱡᱽ ᱨᱮᱢ ᱞᱟᱹᱭ ᱠᱮᱫ ᱢᱚᱡᱽ ᱜᱮ ᱡᱚᱛᱚ ᱜᱮ, ᱢᱮᱱᱠᱷᱟᱱ ᱟᱵᱚ ᱥᱟᱶᱛᱟ ᱥᱚᱢᱟᱡᱽ ᱨᱮ ᱚᱠᱟ ᱵᱚᱱ ᱧᱮᱞᱮᱫ ᱠᱟᱱ ᱯᱩᱨᱩᱫᱷᱩᱞ ᱠᱚ ᱥᱚᱸᱜᱮ ᱱᱤᱛ ᱯᱤᱲᱦᱤ ᱨᱮᱱ ᱦᱚᱲ ᱠᱚᱣᱟᱜ ᱥᱮ ᱜᱤᱫᱽᱨᱟᱹ ᱠᱚᱣᱟᱜ ᱥᱮ ᱡᱩᱣᱟᱹᱱ ᱠᱚᱣᱟᱜ ᱡᱟᱦᱟᱸ ᱜᱮᱢ ᱢᱮᱱ, ᱩᱱᱠᱩᱣᱟᱜ ᱪᱮᱫ ᱞᱮᱠᱟ ᱵᱮᱵᱷᱟᱨ ᱠᱟᱱ, ᱚᱱᱟ ᱫᱚ ᱪᱮᱫ ᱞᱮᱠᱟᱢ ᱧᱮᱞᱮᱫ ᱠᱟᱱᱟ? ᱚᱱᱟ ᱧᱮᱞ ᱠᱚᱫᱚ ᱱᱤᱛᱚᱜ ᱫᱚ ᱴᱷᱤᱠ ᱵᱷᱟᱜᱮ ᱵᱟᱝ᱾ ᱪᱮᱫᱟᱜ ᱵᱷᱟᱜᱮ ᱵᱟᱝ? ᱢᱤᱫᱴᱟᱝ ᱯᱩᱨᱩᱫᱷᱩᱞ ᱢᱮᱱᱟᱭᱟ ᱚᱸᱰᱮ, ᱟᱞᱮ ᱫᱚ ᱤᱧ ᱦᱟᱨᱟ ᱟᱠᱟᱱᱟ, ᱚᱞᱚᱜ ᱤᱧ ᱥᱮᱬᱟ ᱟᱠᱟᱫᱟ, ᱚᱸᱰᱮ ᱵᱩᱲᱤ ᱪᱩᱠᱨᱤ ᱵᱟᱠᱚ ᱧᱩᱭᱟ᱾ ᱱᱤᱛᱚᱜ ᱫᱚ ᱚᱱᱟ ᱠᱚᱫᱚ ᱢᱟᱱᱟ ᱢᱟᱱᱤ ᱵᱟᱹᱱᱩᱜ ᱠᱟᱫᱟ᱾ ᱚᱱᱟ ᱢᱤᱫᱴᱟᱝ ᱧᱮᱞᱚᱜ ᱠᱟᱱᱟ᱾ ᱟᱨ ᱩᱱᱤ ᱢᱮᱛᱟᱭ ᱠᱟᱱᱟ ᱡᱮ, "ᱵᱟᱹᱵᱩ, ᱚᱸᱰᱮ ᱪᱟᱞᱟᱜ ᱢᱮ", ᱩᱱᱤ ᱞᱟᱹᱭᱫᱟ, "ᱦᱟᱯᱮ, ᱵᱟᱹᱧ ᱪᱟᱞᱟᱜ ᱠᱟᱱᱟ᱾" ᱱᱮᱛᱟᱨ ᱯᱩᱨᱩᱫᱷᱩᱞ ᱠᱚ ᱢᱮᱱᱟᱜ ᱠᱚᱣᱟ, ᱡᱟᱦᱮᱨ ᱛᱷᱟᱱ ᱫᱚ ᱡᱷᱚᱛᱚ ᱠᱚ ᱪᱟᱞᱟᱜ ᱠᱟᱱᱟ᱾ ᱦᱮᱸ᱾ ᱱᱮᱛᱟᱨ ᱡᱩᱣᱟᱹᱱ ᱠᱚᱫᱚ ᱚᱲᱟᱜ ᱨᱮ ᱡᱩᱫᱤ ᱱᱤᱦᱟᱹᱛ ᱜᱮ ᱵᱟᱹᱱᱩᱜ ᱠᱟᱭ ᱛᱟᱭ ᱠᱷᱟᱱ, ᱥᱤᱢ ᱵᱩᱥᱟᱹᱜ ᱤᱫᱤ ᱦᱚᱴᱚ ᱠᱟᱛᱮ ᱦᱮᱡ ᱮᱱᱟᱭ᱾ ᱦᱮᱸ᱾ ᱟᱫᱚ ᱚᱱᱟ ᱠᱚᱫᱚ ᱯᱩᱨᱩᱫᱷᱩᱞ ᱠᱚᱣᱟᱜ ᱫᱚ ᱩᱱᱤ ᱫᱚ ᱵᱟᱭ ᱠᱟᱹᱢᱤ ᱫᱟᱲᱮᱭᱟᱜᱼᱟ ᱛᱚ, ᱡᱩᱣᱟᱹᱱ ᱠᱚᱦᱚᱸ ᱛᱟᱦᱮᱱ ᱦᱩᱭᱩᱜ ᱛᱟᱢᱟ, ᱥᱮᱬᱟ ᱦᱩᱭᱩᱜ ᱛᱟᱢᱟ᱾ ᱦᱮᱸ᱾ ᱠᱟᱡᱮ ᱚᱱᱟ ᱠᱚ ᱢᱮᱱᱟᱜᱼᱟ, ᱱᱤᱛᱚᱜ ᱡᱩᱜᱽ ᱨᱮ ᱚᱱᱟ ᱠᱚ ᱴᱷᱤᱠ ᱢᱚᱛᱚ ᱵᱟᱝ ᱪᱟᱞᱟᱜ ᱠᱟᱱᱟ᱾ ᱦᱮᱸ, ᱯᱩᱨᱩᱫᱷᱩᱞ ᱠᱚᱣᱟᱜ ᱠᱟᱡᱮ ᱚᱱᱟ ᱠᱚᱫᱚ᱾ ᱟᱫᱚ ᱱᱚᱜᱼᱚᱭ ᱡᱟᱦᱮᱨ ᱛᱷᱟᱱ, ᱤᱧ ᱫᱤᱥᱚᱢ ᱨᱮ ᱵᱚᱸᱜᱟ ᱵᱩᱨᱩ ᱪᱟᱞᱟᱜᱼᱟ ᱛᱚ, ᱱᱚᱝᱠᱟᱱ ᱯᱩᱨᱩᱫᱷᱩᱞ ᱠᱚ ᱟᱢᱫᱟ ᱢᱮᱱᱟᱜ ᱠᱚᱣᱟ᱾ ᱦᱮᱸ᱾ ᱪᱟᱞᱟᱜ ᱟᱞᱮ ᱡᱷᱚᱛᱚ ᱢᱮᱱᱟᱜ ᱞᱮᱜᱮᱭᱟ, "ᱮᱭ ᱵᱟᱹᱵᱩ, ᱫᱟᱹᱲᱮᱫ ᱛᱟᱯᱮᱭᱟ, ᱥᱤᱢ ᱠᱚ ᱨᱚ ᱦᱩᱭᱩᱜᱼᱟ ᱛᱚ ᱱᱚᱰᱮ ᱫᱚ᱾" ᱟᱪᱪᱷᱟ᱾ ᱵᱟᱠᱚ ᱟᱸᱡᱚᱢᱟ᱾ ᱛᱟᱦᱞᱮ ᱱᱚᱰᱮ ᱯᱩᱨᱩᱫᱷᱩᱞ ᱠᱚᱣᱟᱜ ᱫᱚ ᱟᱫᱚ ᱟᱢ ᱫᱚ ᱛᱟᱦᱮᱸ ᱠᱟᱛᱮ ᱦᱚᱸ ᱠᱟᱛᱷᱟ ᱫᱚ ᱵᱟᱭ ᱟᱸᱡᱚᱢᱮᱫ ᱛᱟᱢᱟ᱾ ᱢᱚᱱᱮ ᱠᱮᱪᱮᱫᱚᱜᱼᱟ, ᱢᱚᱱᱮ ᱠᱮᱪᱮᱫᱚᱜᱼᱟ᱾ ᱦᱮᱸ, ᱦᱮᱸ᱾ ᱱᱚᱜᱼᱚ ᱱᱚᱝᱠᱟ ᱫᱤᱥᱚᱢ ᱠᱚᱨᱮ ᱧᱮᱞᱚᱜ ᱠᱟᱱᱟ ᱜᱚᱴᱟ ᱜᱮ᱾ ᱦᱮᱸ, ᱟᱫᱚ ᱜᱟᱞᱢᱟᱨᱟᱣ ᱜᱟᱞᱢᱟᱨᱟᱣ ᱛᱮᱜᱮ ᱟᱹᱰᱤ ᱢᱚᱡᱽ ᱢᱚᱡᱽ ᱠᱟᱛᱷᱟᱢ ᱞᱟᱹᱭᱟᱫ ᱵᱚᱱᱟ, ᱟᱨᱮᱢ ᱟᱢᱟᱜ ᱟᱹᱱᱟᱹᱭᱠᱟᱹᱣ ᱠᱷᱚᱡ, ᱟᱢᱟᱜ ᱮᱠᱥᱯᱤᱨᱤᱭᱮᱱᱥ ᱠᱷᱚᱡ ᱜᱮᱢ ᱞᱟᱹᱭ ᱠᱮᱫᱟ ᱡᱮ ᱪᱮᱫ ᱞᱮᱠᱟ, ᱪᱮᱫ ᱞᱮᱠᱟ ᱢᱩᱥᱠᱤᱞᱟᱜ ᱯᱩᱨᱩᱫᱷᱩᱞ ᱠᱚ ᱥᱚᱸᱜᱮ ᱫᱚ ᱦᱮᱡ ᱯᱟᱲᱟᱜ ᱠᱟᱱᱟ, ᱦᱚᱲᱢᱚ ᱥᱮᱡ ᱛᱮ, ᱢᱚᱱᱮ ᱥᱮᱡ ᱛᱮ, ᱠᱟᱹᱣᱰᱤ ᱥᱮᱡ ᱛᱮ, ᱟᱨ ᱫᱤᱱ ᱨᱮᱭᱟᱜ ᱯᱩᱨᱟᱹ ᱟᱢᱟᱜ ᱫᱤᱱᱢᱟᱱ ᱪᱮᱫ ᱞᱮᱠᱟ, ᱪᱮᱫ ᱮᱢ ᱠᱟᱹᱢᱤ ᱠᱟᱹᱥᱱᱤᱭᱮᱫᱟ, ᱚᱱᱟ ᱠᱚ ᱡᱚᱛᱚ᱾ ᱟᱫᱚ ᱢᱩᱪᱟᱹᱫ ᱨᱮ ᱪᱮᱫ ᱟᱨᱦᱚᱸᱢ ᱞᱟᱹᱭ ᱠᱮᱵᱚᱱᱟ ᱡᱚᱛᱚ ᱦᱚᱲ ᱠᱚ ᱞᱟᱹᱜᱤᱫ? ᱟᱫᱚ ᱡᱚᱛᱚ ᱦᱚᱲ ᱫᱚᱧ ᱞᱟᱹᱭᱟ ᱱᱟᱝ, ᱯᱩᱨᱩᱫᱷᱩᱞ ᱠᱚ ᱡᱟᱦᱟᱸᱭ ᱠᱚ ᱢᱮᱱᱟᱜ ᱵᱚᱱᱟ, ᱵᱟ 60 ᱵᱚᱪᱷᱚᱨ ᱠᱷᱚᱱ ᱵᱚᱭᱮᱥ ᱪᱮᱛᱟᱱ ᱟᱠᱟᱱ ᱛᱟᱵᱚᱱᱟ, ᱩᱱᱠᱩ ᱫᱚ ᱡᱮᱢᱚᱱ ᱵᱟᱹᱲᱤᱡ ᱥᱮᱫ ᱠᱟᱹᱢᱤ ᱟᱞᱚᱵᱚᱱ ᱠᱟᱹᱢᱤᱭᱟ, ᱛᱟᱦᱚᱞᱮ ᱠᱤᱪᱷᱩ ᱫᱤᱱ ᱵᱚᱱ ᱵᱟᱧᱪᱟᱜᱼᱟ᱾ ᱡᱮᱢᱚᱱ ᱦᱟᱺᱰᱤ ᱯᱟᱹᱣᱨᱟᱹ ᱠᱚ ᱧᱩ ᱠᱚ, ᱵᱤᱲᱤ ᱪᱩᱴᱤ ᱧᱩ ᱠᱚ, ᱟᱨ ᱚᱱᱟ ᱥᱟᱶᱛᱮ ᱡᱩᱣᱟᱹᱱ ᱠᱚᱦᱚᱸ ᱩᱱᱠᱩ ᱯᱩᱨᱩᱫᱷᱩᱞ ᱠᱚᱣᱟᱜ ᱠᱤᱪᱷᱩ ᱠᱟᱛᱷᱟ ᱠᱚ ᱟᱸᱡᱚᱢ ᱫᱚᱨᱠᱟᱨ᱾ ᱦᱮᱸ᱾ ᱛᱚᱵᱮ ᱠᱷᱟᱱ ᱫᱚ ᱛᱚᱵᱮ ᱪᱟᱞᱟᱜᱼᱟ ᱥᱚᱝᱥᱟᱨ ᱨᱮ᱾ ᱦᱮᱸ᱾ ᱟᱨ ᱵᱟᱠᱷᱟᱱ ᱫᱚ ᱯᱩᱨᱩᱫᱷᱩᱞ ᱢᱮᱱᱟᱭᱟ, ᱩᱱᱤ ᱜᱮ ᱡᱷᱚᱛᱚᱭ ᱠᱟᱹᱢᱤᱭᱟ, ᱩᱱᱠᱩ ᱫᱚ ᱵᱟᱠᱚ ᱠᱟᱹᱢᱤ ᱫᱟᱲᱮᱭᱟᱜᱼᱟ᱾ 60 ᱵᱚᱪᱷᱚᱨ ᱯᱟᱨᱚᱢ ᱞᱮᱱᱠᱷᱟᱱ ᱜᱮ ᱦᱚᱲᱟᱜ ᱫᱚ ᱵᱟᱹᱭ ᱵᱟᱹᱭ ᱛᱮ ᱟᱭᱩ ᱠᱚ ᱠᱚᱢᱚᱜᱼᱟ᱾ ᱧᱮᱞ ᱫᱟᱲᱮ ᱛᱟᱢ, ᱦᱚᱲᱢᱚ ᱫᱟᱲᱮ ᱠᱚ ᱛᱟᱢ, ᱛᱟᱛᱮ ᱪᱟᱥᱵᱟᱥ ᱨᱮ ᱦᱳᱠ, ᱦᱮᱸ᱾ ᱡᱟᱦᱮᱨ ᱛᱷᱟᱱ ᱨᱮ ᱦᱳᱠ, ᱱᱟᱦᱮᱞ ᱯᱷᱚᱴᱟ ᱥᱟᱵ ᱨᱮ ᱦᱳᱠ, ᱟᱨ ᱪᱟᱹᱠᱨᱤ ᱨᱮᱦᱚᱸ, ᱡᱚᱛᱚ ᱦᱚᱲ ᱜᱮ, ᱡᱚᱛᱚ ᱥᱮᱫ ᱛᱮ᱾ ᱡᱚᱛᱚᱣᱟᱜ ᱜᱮ ᱚᱱᱟ ᱫᱚ ᱟᱥᱛᱮ ᱟᱥᱛᱮ ᱫᱚ ᱡᱳᱨ ᱫᱚ ᱠᱚᱢᱚᱜᱼᱟ᱾ ᱦᱮᱸ᱾ ᱠᱟᱡᱮ ᱯᱩᱨᱩᱫᱷᱩᱞ ᱠᱚᱫᱚ ᱱᱚᱣᱟ ᱠᱚᱦᱚᱸ ᱩᱱᱠᱩᱣᱟᱜ ᱦᱚᱸ ᱞᱟᱹᱠᱛᱤ ᱠᱟᱱᱟ, ᱛᱚᱵᱮ ᱦᱩᱫᱤᱥ ᱠᱚ ᱮᱢ᱾ ᱦᱮᱸ᱾ ᱵᱷᱟᱜᱮ ᱛᱮ ᱡᱮᱢᱚᱱ ᱠᱚ ᱛᱟᱦᱮᱱ ᱢᱟ ᱡᱚᱛᱚ ᱦᱚᱲ ᱜᱮ᱾ ᱦᱮᱸ᱾ ᱛᱟᱦᱮᱱ ᱢᱟᱵᱚᱱ᱾ ᱦᱮᱸ, ᱟᱫᱚ ᱢᱟᱱᱚᱛᱟᱱ ᱱᱤᱢᱟᱭ ᱪᱚᱸᱫᱽᱨᱚ ᱢᱟᱱᱰᱤ, ᱟᱹᱰᱤ ᱢᱚᱡᱽ ᱢᱚᱡᱽ ᱠᱟᱛᱷᱟ ᱟᱢᱟᱜ ᱡᱤᱭᱚᱱ ᱠᱷᱚᱱ ᱟᱨ ᱯᱩᱨᱟᱹ ᱥᱟᱶᱛᱟ ᱥᱚᱢᱟᱡᱽ ᱥᱮᱫ ᱠᱷᱚᱱ ᱦᱚᱸ ᱚᱠᱟᱴᱟᱜ ᱮᱢ ᱧᱮᱞᱮᱫ ᱠᱟᱱ, ᱚᱱᱟ ᱠᱚᱢ ᱞᱟᱹᱭᱟᱫ ᱵᱚᱱᱟ᱾ ᱯᱩᱨᱩᱫᱷᱩᱞ ᱠᱚᱣᱟᱜ ᱟᱠᱷᱲᱟ ᱨᱮ ᱱᱚᱣᱟ ᱦᱚᱸᱢ ᱞᱟᱹᱭ ᱠᱮᱫᱟ ᱡᱮ ᱯᱩᱨᱩᱫᱷᱩᱞ ᱠᱚ ᱪᱮᱫ ᱞᱮᱠᱟᱱ ᱪᱮᱫ ᱞᱮᱠᱟᱱ ᱢᱩᱥᱠᱤᱞᱟᱜ ᱠᱚ ᱦᱩᱭᱩᱜ ᱠᱟᱱᱟ, ᱥᱮ ᱩᱱᱠᱩ ᱦᱚᱛᱮ ᱛᱮ ᱪᱮᱫ ᱠᱚ ᱪᱮᱫ ᱠᱚ ᱵᱷᱟᱜᱮᱭᱟᱜ ᱦᱚᱸ ᱦᱩᱭ ᱫᱟᱲᱮᱭᱟᱜᱼᱟ᱾ ᱟᱫᱚ ᱡᱚᱛᱚ ᱦᱚᱲ ᱜᱮ ᱯᱩᱨᱩᱫᱷᱩᱞ ᱠᱚ ᱥᱮᱫ ᱫᱷᱮᱭᱟᱱᱟᱜ ᱡᱟᱹᱨᱩᱲ ᱠᱟᱱ ᱛᱟᱵᱚᱱᱟ, ᱩᱱᱠᱩᱣᱟᱜ ᱢᱩᱥᱠᱤᱞᱟᱜ ᱦᱚᱸ, ᱟᱨ ᱩᱱᱠᱩ ᱴᱷᱮᱡ ᱠᱷᱚᱱ ᱪᱮᱫ ᱵᱩᱜᱤᱭᱟᱜ ᱵᱚᱱ ᱦᱟᱛᱟᱣ ᱫᱟᱲᱮᱭᱟᱜ, ᱚᱱᱟ ᱠᱚ ᱡᱚᱛᱚ ᱱᱚᱝᱠᱟᱱ ᱢᱚᱡᱽ ᱜᱚᱱᱚᱝ ᱟᱱᱟᱜ ᱠᱟᱛᱷᱟ ᱠᱚᱢ ᱞᱟᱹᱭ ᱦᱟᱹᱴᱤᱧᱟᱫ ᱵᱚᱱᱟ᱾ ᱟᱹᱰᱤ ᱜᱩᱱ ᱢᱟᱱᱟᱣ ᱡᱚᱦᱟᱨ᱾ ᱡᱚᱦᱟᱨ᱾ ᱯᱩᱨᱩᱫᱷᱩᱞ ᱠᱚᱣᱟᱜ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱱᱤᱢᱟᱭ ᱪᱚᱸᱫᱽᱨᱚ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱱᱟᱣᱢᱤ ᱥᱟᱱᱛᱤ ᱦᱮᱢᱵᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱰᱟᱦᱟᱨ ᱫᱚᱝ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱩᱫᱟᱹᱢ ᱥᱚᱨᱮᱱ᱾ ᱛᱩᱧ ᱞᱮᱫᱮ ᱛᱮᱨᱟᱝ ᱞᱮᱫᱮ ᱡᱤᱞ ᱦᱚᱯᱚᱱ ᱫᱚ, ᱛᱩᱧ ᱞᱮᱫᱮ ᱛᱮᱨᱟᱝ ᱞᱮᱫᱮ ᱡᱤᱞ ᱦᱚᱯᱚᱱ ᱫᱚ, ᱦᱮᱸᱫᱟ ᱡᱟ ᱠᱩᱲᱤ ᱠᱚ ᱧᱮᱞ ᱞᱮᱫᱮ ᱠᱷᱟᱱ ᱢᱟ ᱞᱟᱹᱭ ᱯᱮ ᱚᱠᱟ ᱦᱚᱨ ᱚᱠᱟ ᱰᱟᱦᱟᱨ ᱛᱮ᱾ ᱨᱟᱢ ᱥᱚᱨᱮᱱ ᱟᱨ ᱥᱟᱶᱛᱮᱱ ᱠᱚᱣᱟᱜ ᱰᱟᱦᱟᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱢᱩᱫᱟᱹᱢ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾